ᱥᱟᱱᱟᱢ ᱠᱚ ᱥᱟᱹᱜᱩᱱ ᱥᱮᱛᱟᱜ᱾ ᱟᱨ ᱱᱤᱛᱚᱜ ᱫᱚ ᱱᱚᱰᱮ ᱵᱚᱱ ᱧᱮᱞᱟ ᱥᱮ ᱛᱮᱦᱮᱧ ᱫᱚᱵᱚᱱ ᱯᱟᱲᱦᱟᱜᱼᱟ, ᱡᱟᱦᱟᱸ ᱫᱚ ᱦᱩᱭᱩᱜ ᱠᱟᱱᱟ ᱵᱟᱪ ᱢᱩᱫᱟᱹᱢ ᱦᱩᱰᱤᱧ ᱠᱟᱹᱦᱱᱤ᱾ ᱟᱨ ᱱᱚᱣᱟ ᱨᱮᱱ ᱠᱟᱹᱦᱱᱤᱠᱟᱨ ᱫᱚ ᱦᱩᱭᱩᱜ ᱠᱟᱱᱟ ᱟᱫᱤᱛᱛᱚ ᱢᱤᱛᱨᱚ, ᱥᱟᱱᱛᱟᱞᱤ᱾ ᱛᱚ ᱱᱩᱭ ᱜᱚᱢᱠᱮᱭᱟᱜ ᱡᱟᱦᱟᱸ ᱜᱟᱵᱟᱱ ᱦᱩᱰᱤᱧ ᱠᱟᱹᱦᱱᱤ, ᱚᱱᱟ ᱠᱟᱹᱦᱱᱤ ᱟᱵᱚ ᱵᱚᱱ ᱯᱟᱲᱦᱟᱜᱼᱟ, ᱦᱮᱸ ᱥᱮ? ᱪᱮᱫᱟᱜ ᱥᱮ ᱱᱤᱭᱟᱹ ᱢᱟᱲᱟᱝ ᱨᱮ ᱡᱟᱦᱟᱸ ᱠᱟᱹᱦᱱᱤ ᱠᱚᱵᱚᱱ ᱯᱟᱲᱦᱟᱣ ᱠᱟᱱᱟ, ᱚᱱᱟ ᱠᱟᱹᱦᱱᱤ ᱠᱚᱨᱮᱱᱟᱜ ᱡᱟᱦᱟᱸ MCQ ᱠᱩᱠᱞᱤ ᱠᱚ ᱞᱮᱛᱟᱲ ᱜᱮ ᱟᱯᱞᱳᱰ ᱦᱩᱭᱩᱜ ᱠᱟᱱᱟ᱾ ᱛᱚ ᱛᱮᱦᱮᱧ ᱠᱷᱟᱱ ᱜᱮ ᱢᱚᱱᱮ ᱦᱩᱭᱩᱜ ᱠᱟᱱᱟ ᱡᱮ ᱟᱫᱚ ᱟᱵᱚᱣᱟᱜ ᱡᱟᱦᱟᱸ ᱠᱟᱹᱦᱱᱤ ᱢᱮᱱᱟᱜ ᱟᱠᱟᱫᱟ JSSC syllabus ᱨᱮ, ᱚᱱᱟ ᱠᱟᱹᱦᱱᱤ ᱫᱚ ᱢᱩᱪᱟᱹᱫ ᱠᱟᱹᱦᱱᱤ ᱠᱟᱱᱟ᱾ ᱤᱱᱟᱹ ᱯᱚᱨᱚᱵᱚᱨᱛᱤ ᱠᱷᱮᱛᱨᱮ ᱟᱵᱚ ᱮᱴᱟᱜ ᱠᱟᱹᱦᱱᱤ ᱨᱮᱱᱟᱜ ᱵᱚᱱ ᱯᱟᱲᱦᱟᱜᱼᱟ, ᱮᱴᱟᱜ ᱥᱟᱛᱟᱢ᱾ ᱟᱨ ᱱᱚᱣᱟ ᱨᱮᱱᱟᱜ ᱡᱟᱦᱟᱸ ᱠᱟᱹᱦᱱᱤ ᱠᱚ ᱯᱟᱲᱦᱟᱣ ᱦᱩᱭ ᱠᱟᱱᱟ, ᱱᱚᱣᱟ ᱥᱟᱱᱟᱢ ᱠᱟᱹᱦᱱᱤ ᱨᱮᱱᱟᱜ ᱜᱮ MCQ type ᱠᱩᱠᱞᱤ ᱫᱚ ᱵᱷᱤᱰᱤᱭᱳ ᱛᱟᱞᱟᱛᱮ ᱟᱯᱮ ᱠᱚ ᱥᱟᱢᱟᱝ ᱨᱮ ᱟᱹᱜᱩᱭ ᱦᱩᱭᱩᱜᱼᱟ, ᱦᱮᱸ ᱥᱮ? ᱪᱚᱞᱚ ᱛᱚᱵᱮ, ᱛᱮᱦᱮᱧ ᱫᱚ ᱱᱚᱣᱟ ᱵᱟᱪ ᱢᱩᱫᱟᱹᱢ ᱠᱟᱹᱦᱱᱤ ᱟᱜᱮ ᱵᱷᱟᱞᱮ ᱴᱷᱤᱠ ᱵᱚᱱ ᱯᱟᱲᱦᱟᱣ ᱞᱮᱱ ᱜᱮ, ᱟᱨ ᱤᱱᱟᱹ ᱯᱚᱨᱮ ᱡᱟᱦᱟᱸ ᱠᱚᱫᱚ MCQ type ᱠᱩᱠᱞᱤ, ᱚᱱᱟ ᱠᱚᱫᱚ ᱵᱚᱱ ᱵᱟᱰᱟᱭᱟ, ᱦᱮᱸ ᱥᱮ? ᱱᱚᱰᱮ ᱯᱳᱭᱞᱳ ᱨᱮ ᱪᱮᱫ, ᱯᱳᱭᱞᱳ ᱵᱚᱱ ᱯᱟᱲᱦᱟᱣ ᱞᱮᱱ ᱜᱮ, ᱪᱚᱞᱚ ᱛᱟᱦᱚᱞᱮ᱾ ᱢᱩᱱᱥᱤ ᱟᱨ ᱢᱟᱭᱱᱚ ᱟᱹᱠᱤᱱ ᱜᱮ ᱡᱩᱨᱤᱯᱟᱹᱨᱤ ᱯᱟᱣᱨᱟ ᱡᱩᱨᱤ ᱦᱚᱲ᱾ ᱱᱮᱥ ᱵᱟᱯᱞᱟ ᱱᱟᱣᱟ ᱫᱩᱞᱟᱹᱲ ᱵᱟᱱᱟ ᱦᱚᱲ ᱡᱤᱣᱤ ᱫᱚ ᱨᱟᱹᱥᱠᱟᱹ ᱛᱮ ᱪᱮᱦᱮᱞ ᱪᱮᱯᱮᱞ ᱛᱟᱦᱮᱸ ᱡᱟᱣ ᱦᱤᱞᱳᱜ ᱜᱮ᱾ ᱢᱟᱨᱟᱜ ᱞᱮᱠᱟ ᱠᱚᱫᱚᱨ ᱡᱚᱜ ᱛᱟᱹᱠᱤᱱᱟ ᱡᱤᱣᱤ ᱜᱮ ᱵᱟᱝ ᱦᱚᱲᱢᱚ ᱦᱚᱸ᱾ ᱢᱟᱭᱱᱚ ᱢᱟᱹᱛᱤ ᱞᱟᱹᱠᱤᱨ ᱱᱟᱪᱚᱱᱤᱭᱟᱹ ᱟᱨ ᱢᱩᱱᱥᱤ ᱢᱟᱹᱫᱟᱹᱲᱤᱭᱟᱹ ᱚᱠᱚᱭ ᱜᱮ ᱵᱟᱹᱠᱤᱱ ᱠᱚᱢᱟ ᱯᱟᱥᱟᱝ ᱵᱷᱳᱨ ᱦᱚᱸ᱾ ᱛᱚ ᱢᱤᱫ ᱫᱤᱱᱟᱜ ᱠᱟᱛᱷᱟ, ᱢᱩᱱᱥᱤ ᱟᱨ ᱢᱟᱭᱱᱚ ᱫᱚ ᱪᱮᱛᱟᱱ ᱴᱚᱞᱟ ᱟᱠᱷᱲᱟ ᱮᱱᱮᱡ ᱠᱷᱚᱱ ᱠᱤᱱ ᱨᱩᱣᱟᱹᱲ ᱠᱟᱱᱟ ᱧᱤᱫᱟᱹ᱾ ᱛᱮᱨᱫᱮᱡ ᱢᱟᱨᱥᱟᱞ ᱪᱟᱹᱨᱤᱭᱟᱹ ᱥᱮᱱ ᱨᱩᱯᱟᱹ ᱵᱟᱨᱟᱠ ᱛᱟᱥᱮᱭᱟᱠᱟᱱ ᱢᱟᱨᱥᱟᱞ᱾ ᱩᱞ ᱫᱟᱨᱮ ᱪᱚᱴ ᱨᱮ ᱠᱚᱜ ᱠᱚ ᱟᱵ ᱟᱠᱟᱱᱟ, ᱵᱟᱦᱟ ᱫᱟᱨᱮ ᱨᱮ ᱯᱩᱸᱰ ᱵᱟᱦᱟ ᱵᱟᱦᱟ ᱟᱠᱟᱱ ᱞᱮᱠᱟ ᱦᱟᱸᱥ ᱜᱮ᱾ ᱢᱟ ᱱᱟᱦᱟᱜ ᱟᱢ ᱦᱚᱸ ᱫᱤᱥᱟᱹᱭ ᱢᱮ ᱥᱟᱹᱨᱤ ᱥᱮ ᱱᱟᱥᱮ, ᱢᱩᱱᱥᱤᱭᱟᱜ ᱢᱚᱱᱮ ᱫᱚ ᱢᱟᱭᱱᱚᱣᱟᱜ ᱥᱮᱨᱮᱧ ᱨᱮ ᱰᱷᱟᱝ ᱟᱠᱟᱱᱟ᱾ ᱟᱠᱷᱲᱟ ᱵᱷᱟᱜᱟᱣ ᱛᱟᱠ ᱢᱟᱭᱱᱚᱭ ᱥᱮᱨᱮᱧ ᱞᱮᱫᱟ, ᱦᱮᱸᱥᱮ᱾ ᱛᱚ ᱱᱚᱰᱮ ᱡᱟᱦᱟᱸ ᱢᱤᱫᱴᱟᱝ ᱪᱤᱛᱟᱹᱨ ᱵᱚᱱ ᱧᱮᱞ ᱠᱮᱫᱟ ᱯᱳᱭᱞᱳ ᱨᱮᱜᱮ, ᱡᱮ ᱢᱩᱱᱥᱤ ᱟᱨ ᱢᱟᱭᱱᱚ ᱵᱟᱨᱭᱟ ᱟᱹᱠᱤᱱ ᱜᱮ ᱛᱨᱤᱯᱩᱨᱤᱥ ᱪᱩᱨᱤᱛ ᱞᱮᱠᱟᱛᱮ ᱱᱚᱰᱮ ᱵᱚᱱ ᱵᱟᱰᱟᱭ ᱧᱟᱢ ᱠᱮᱫ ᱠᱤᱱᱟ᱾ ᱟᱨ ᱪᱤᱠᱟᱹᱭᱮᱫᱟ ᱡᱮ ᱟᱠᱚᱣᱟᱜ ᱪᱮᱛᱟᱱ ᱴᱚᱞᱟ ᱨᱮᱜᱮ ᱢᱤᱫᱴᱟᱝ ᱪᱤᱠᱟᱹ ᱦᱩᱭᱩᱜ ᱠᱟᱱᱟ, ᱵᱟᱝ, ᱯᱳᱭᱞᱳ ᱨᱮ ᱩᱱᱠᱤᱱᱟᱜ ᱡᱟᱦᱟᱸ ᱟᱹᱠᱤᱱ ᱠᱤᱱ ᱢᱩᱫᱽᱨᱮ ᱡᱟᱦᱟᱸ ᱥᱟᱹᱜᱟᱹᱭ ᱥᱮ ᱥᱚᱢᱯᱚᱨᱠ ᱨᱮᱱᱟᱜ ᱠᱟᱛᱷᱟ ᱱᱚᱰᱮ ᱠᱟᱹᱦᱱᱤᱠᱟᱨ ᱯᱳᱭᱞᱳ ᱨᱮᱜᱮ ᱩᱱᱠᱤᱱᱟᱜ ᱚᱠᱟ ᱞᱮᱠᱟᱱ ᱟᱛᱮᱫ ᱥᱮ ᱱᱟᱣᱟ ᱦᱚᱲ ᱠᱟᱱᱟ ᱠᱤᱱ ᱫᱩᱞᱟᱹᱲ ᱨᱮᱱ, ᱦᱮᱸ ᱥᱮ, ᱵᱟᱯᱞᱟ ᱟᱠᱟᱱᱟ ᱠᱤᱱ ᱱᱟᱣᱟ ᱱᱟᱣᱟ, ᱟᱨ ᱩᱱᱠᱤᱱᱟᱜ ᱡᱟᱦᱟᱸ ᱦᱚᱲᱢᱚ ᱠᱚ ᱪᱤᱠᱟᱹᱜ ᱠᱟᱱᱟ ᱡᱮ ᱟᱹᱰᱤ ᱨᱟᱹᱥᱠᱟᱹ ᱨᱮ ᱢᱚᱱᱮ ᱦᱚᱸ ᱟᱹᱰᱤ ᱯᱷᱟᱹᱭᱞᱟᱹ ᱥᱟᱺᱦᱤᱡ ᱜᱮ ᱪᱤᱠᱟᱹᱜ ᱠᱟᱱᱟ, ᱢᱮᱱᱟᱜ ᱟᱠᱟᱫ ᱛᱟᱹᱠᱤᱱᱟ᱾ ᱢᱤᱫ ᱫᱚ ᱢᱤᱫᱴᱟᱝ ᱱᱟᱪᱚᱱᱤᱭᱟᱹ ᱟᱨ ᱢᱟᱹᱫᱟᱹᱲᱤᱭᱟᱹ ᱞᱮᱠᱟᱛᱮ ᱱᱚᱰᱮ ᱠᱟᱹᱦᱱᱤᱠᱟᱨᱮ ᱩᱫᱩᱜ ᱥᱚᱫᱚᱨᱮᱫ ᱠᱤᱱᱟ, ᱦᱮᱸ ᱥᱮ᱾ ᱪᱮᱛᱟᱱ ᱴᱚᱞᱟ ᱟᱠᱷᱲᱟ ᱠᱷᱚᱱ ᱠᱤᱱ ᱪᱤᱠᱟᱹᱜ ᱠᱟᱱᱟ, ᱢᱤᱫ ᱫᱤᱱ ᱡᱟᱦᱟᱸ ᱟᱠᱚ ᱪᱮᱛᱟᱱ ᱴᱚᱞᱟ ᱟᱠᱷᱲᱟ ᱚᱸᱰᱮ ᱠᱷᱚᱱ ᱠᱤᱱ ᱨᱩᱣᱟᱹᱲ ᱦᱤᱡᱩᱜ ᱠᱟᱱᱟ, ᱛᱮᱨᱫᱮᱡ ᱢᱟᱨᱥᱟᱞ ᱜᱚᱴᱟ ᱛᱮᱨᱫᱮᱡ ᱛᱮᱜᱮ, ᱢᱟᱱᱮ ᱥᱚᱱᱟ ᱵᱟᱨᱟᱠ ᱡᱟᱦᱟᱸ ᱫᱚ ᱛᱮᱨᱫᱮᱡ ᱛᱮᱜᱮ ᱢᱟᱨᱥᱟᱞ ᱟᱠᱟᱱᱟ᱾ ᱴᱷᱤᱠ ᱚᱱᱠᱟᱱ ᱚᱱᱠᱟ ᱨᱮ ᱨᱩᱣᱟᱹᱲ ᱚᱠᱛᱚ ᱨᱮᱜᱮ ᱡᱮ ᱟᱠᱚᱣᱟᱜ ᱡᱟᱦᱟᱸ ᱩᱞ ᱫᱟᱨᱮ ᱛᱟᱦᱮᱸ ᱠᱟᱱᱟ, ᱚᱸᱰᱮ ᱠᱚᱸᱜ ᱠᱚ ᱡᱟᱦᱟᱸ ᱯᱳᱲ ᱠᱚᱸᱜ ᱡᱟᱦᱟᱸ ᱠᱚ ᱧᱮᱞ ᱮᱫᱟ, ᱠᱚᱸᱜ ᱠᱚ ᱟᱵ ᱟᱠᱟᱱᱟ ᱟᱨ ᱚᱱᱟ ᱫᱚ ᱵᱟᱦᱟ ᱞᱮᱠᱟᱜᱮ ᱧᱮᱞᱚᱜ ᱠᱟᱱᱟ, ᱦᱮᱸ ᱥᱮ, ᱱᱚᱰᱮ ᱠᱟᱹᱦᱱᱤᱠᱟᱨᱮ ᱢᱮᱱᱮᱫ ᱠᱟᱱᱟ᱾ ᱟᱨ ᱩᱱ ᱚᱠᱛᱚ ᱡᱮ ᱢᱤᱫᱴᱟᱝ ᱡᱟᱦᱟᱸ ᱪᱤᱠᱟᱹ ᱢᱟᱭᱱᱚᱭ ᱥᱮᱨᱮᱧ ᱞᱮᱫᱟ, ᱚᱱᱟ ᱥᱮᱨᱮᱧ ᱦᱚᱸ ᱱᱚᱰᱮ ᱵᱚᱱ ᱧᱟᱢ ᱮᱫᱟ᱾ ᱥᱮ ᱚᱱᱟ ᱥᱮᱨᱮᱧ ᱨᱮᱱᱟᱜ ᱢᱟᱱᱮ ᱡᱩᱫᱤ ᱵᱚᱱ ᱛᱩᱞᱟᱹ ᱡᱚᱠᱷᱟᱭᱟ, ᱮᱸᱰᱮᱠᱷᱟᱱ ᱜᱟᱹᱦᱤᱨ ᱥᱮᱫ ᱪᱟᱞᱟᱜ ᱦᱩᱭᱩᱜᱼᱟ, ᱦᱮᱸ ᱥᱮ᱾ ᱱᱚᱣᱟ ᱞᱟᱹᱭᱫᱟᱭ, ᱟᱢᱟᱜ ᱡᱤᱣᱤ ᱡᱤᱵᱚᱱ ᱤᱧ ᱨᱮ, ᱤᱧᱟᱹᱜ ᱡᱤᱣᱤ ᱡᱤᱵᱚᱱ ᱟᱢ ᱨᱮ, ᱡᱤᱣᱤ ᱡᱤᱣᱤ ᱡᱤᱵᱚᱱ ᱛᱚᱞᱚᱱ ᱵᱟᱡᱮᱱ ᱵᱟᱡᱽ ᱢᱩᱫᱟᱹᱢ ᱞᱮᱠᱟ ᱵᱟᱡᱮᱱᱟᱨᱮ, ᱦᱮᱸ ᱥᱮ᱾ ᱛᱚ ᱱᱚᱰᱮ ᱡᱟᱦᱟᱸ ᱠᱟᱹᱦᱱᱤ, ᱱᱚᱣᱟ ᱥᱮᱨᱮᱧ ᱠᱟᱱᱟ, ᱱᱚᱣᱟ ᱠᱟᱹᱦᱱᱤ ᱨᱮᱱᱟᱜ ᱡᱟᱦᱟᱸ ᱡᱩᱫᱤ ᱵᱚᱱ ᱞᱟᱹᱭᱟ, ᱥᱟᱱᱟᱢ ᱠᱟᱛᱷᱟ ᱜᱮ ᱱᱚᱣᱟ ᱥᱮᱨᱮᱧ ᱛᱟᱞᱟ ᱛᱮᱜᱮ ᱢᱟᱭᱱᱚ ᱟᱨ ᱢᱩᱱᱥᱤᱭᱟᱜ ᱠᱟᱛᱷᱟ ᱱᱚᱰᱮ ᱛᱚᱞ ᱢᱮᱱᱟᱜ ᱟᱠᱟᱫᱟ ᱥᱮ ᱜᱟᱵᱟᱱ ᱢᱮᱱᱟᱜ ᱟᱠᱟᱫᱟ, ᱦᱮᱸ ᱥᱮ᱾ ᱤᱱᱟᱹ ᱯᱚᱨᱮ ᱛᱟᱨᱯᱚᱨᱮ ᱵᱚᱱ ᱯᱟᱲᱦᱟᱣ ᱞᱮᱜᱮ ᱪᱚ, ᱯᱚᱨᱮᱛᱮ ᱱᱚᱣᱟ ᱥᱮᱨᱮᱧ ᱫᱚᱵᱚᱱ ᱜᱟᱞᱚᱪᱟ, ᱦᱮᱸ ᱥᱮ᱾ ᱦᱩᱫᱤᱥᱮᱫᱟᱭ ᱛᱚᱲᱮ ᱥᱩᱛᱟᱹᱢ ᱞᱮᱠᱟ, ᱦᱮᱸ ᱥᱮ᱾ ᱦᱩᱫᱤᱥᱮᱫᱟᱭ ᱛᱚᱲᱮ ᱥᱩᱛᱟᱹᱢ ᱞᱮᱠᱟ ᱛᱚᱞᱮᱱ ᱨᱮ, ᱥᱮ ᱵᱟᱡᱽ ᱢᱩᱫᱟᱹᱢ ᱞᱮᱠᱟ ᱵᱟᱡᱮᱱᱟᱨᱮ᱾ ᱵᱟᱱᱟᱨ ᱠᱟᱛᱷᱟ ᱛᱩᱞᱟᱹ ᱞᱮᱜᱟᱭ ᱫᱟᱭ ᱛᱚᱲᱮ ᱥᱩᱛᱟᱹᱢ ᱜᱮ ᱪᱚ ᱥᱮᱨᱮᱧ ᱨᱮᱢᱟ ᱚᱠᱟ ᱠᱷᱚᱱ ᱵᱟᱡᱽ ᱢᱩᱫᱟᱹᱢ ᱫᱚ ᱦᱮᱡ ᱮᱱᱟ᱾ ᱯᱟᱱᱛᱮᱭᱟᱱ ᱱᱟᱯᱟᱭ, ᱯᱟᱱᱛᱮᱭᱟᱱᱟᱜ ᱥᱮ ᱥᱮᱨᱮᱧᱟᱱᱟᱜ ᱥᱮ ᱢᱟᱭᱱᱚᱭ ᱥᱮᱨᱮᱧ ᱞᱮᱫᱟ? ᱦᱮᱸ, ᱢᱟᱭᱱᱚ ᱜᱮᱭ ᱥᱮᱨᱮᱧ ᱞᱮᱫᱟ, ᱟᱫᱚ ᱪᱟᱜ ᱮ ᱥᱮᱨᱮᱧ ᱞᱮᱫᱟ ᱚᱱᱠᱟ ᱫᱚ? ᱦᱮᱸᱥᱮ, ᱦᱚᱸᱜᱼᱚᱭ ᱡᱮ ᱢᱤᱫᱴᱟᱝ ᱯᱚᱨᱵᱚᱨ ᱵᱚᱱ ᱵᱟᱰᱟᱭ ᱧᱟᱢ ᱮᱫᱟ ᱡᱮ ᱱᱚᱝᱠᱟᱱᱟᱜ ᱥᱮᱨᱮᱧ ᱜᱮ ᱪᱮᱫᱟᱜ ᱢᱟᱭᱱᱚᱭ ᱥᱮᱨᱮᱧ ᱞᱮᱫᱟ, ᱮᱵᱚᱝ ᱚᱱᱠᱟᱱᱟᱜ ᱠᱩᱠᱞᱤ ᱱᱚᱰᱮ ᱦᱩᱫᱤᱥ ᱨᱮ ᱦᱤᱡᱩᱜ ᱠᱟᱱᱟ, ᱦᱮᱸᱥᱮ᱾ ᱟᱪᱪᱷᱟ, ᱢᱤᱫ ᱠᱟᱛᱷᱟᱧ ᱠᱩᱞᱤ ᱢᱮᱭᱟ᱾ ᱢᱩᱱᱥᱤ ᱫᱚ ᱢᱚᱱᱮᱨᱮ ᱟᱹᱠᱩᱞ ᱵᱟᱹᱠᱩᱞᱮ ᱟᱹᱭᱠᱟᱹᱣᱮᱫ ᱛᱮᱭ ᱨᱚᱲ ᱥᱟᱰᱮ ᱠᱮᱫᱟ᱾ ᱪᱮᱫ ᱠᱟᱛᱷᱟ? ᱛᱚᱲᱮ ᱥᱩᱛᱟᱹᱢ ᱫᱚ ᱵᱟᱡᱽ ᱢᱩᱫᱟᱹᱢ ᱠᱚ ᱢᱮᱱᱟ? ᱢᱩᱱᱥᱤ ᱫᱚ ᱠᱩᱠᱞᱤ ᱵᱟᱭ ᱡᱩᱛ ᱠᱮᱫᱟ, ᱦᱮᱸᱥᱮ᱾ ᱛᱚ ᱱᱚᱣᱟ ᱠᱩᱠᱞᱤ ᱢᱟᱭᱱᱚ ᱴᱷᱮᱱᱮ ᱫᱚᱦᱚ ᱠᱮᱫᱟ, ᱦᱮᱸᱥᱮ᱾ ᱟᱢ ᱡᱮ ᱱᱚᱣᱟᱢ ᱥᱮᱨᱮᱧ ᱠᱮᱫᱟ, ᱛᱚ ᱱᱚᱣᱟ ᱥᱮᱨᱮᱧ ᱨᱮ ᱠᱤᱱᱛᱩ ᱢᱩᱱᱥᱤᱭᱟᱜ ᱡᱟᱦᱟᱸ ᱫᱚ ᱢᱤᱫᱴᱟᱝ ᱟᱞᱟᱫᱟ ᱩᱭᱦᱟᱹᱨ ᱟᱭᱟᱜ ᱢᱚᱱᱮᱨᱮ ᱥᱮᱴᱮᱨ ᱟᱫᱮᱭᱟ ᱥᱮ ᱦᱤᱫᱤᱡ ᱡᱟᱱᱟᱢ ᱟᱫᱮ ᱞᱮᱠᱟᱛᱮ ᱢᱟᱭᱱᱚ ᱴᱷᱮᱱ ᱚᱱᱟ ᱠᱩᱠᱞᱤᱭ ᱫᱚᱦᱚ ᱠᱮᱫᱟ, ᱦᱮᱸᱥᱮ᱾ ᱤᱱᱟᱹ ᱯᱚᱨᱮ ᱞᱟᱹᱭᱫᱟᱭ, ᱛᱚᱲᱮ ᱥᱩᱛᱟᱹᱢ ᱦᱚᱸ ᱵᱟᱡᱽ ᱢᱩᱫᱟᱹᱢ ᱦᱚᱸ, ᱦᱮᱸᱥᱮ, ᱛᱚᱲᱮ ᱥᱩᱛᱟᱹᱢ ᱦᱚᱸ ᱵᱟᱡᱽ ᱢᱩᱫᱟᱹᱢ ᱦᱚᱸ᱾ ᱢᱟᱭᱱᱚ ᱫᱚ ᱨᱚᱲ ᱨᱩᱣᱟᱹᱲ ᱵᱟᱭ ᱡᱩᱛ ᱠᱮᱫᱟ᱾ ᱤᱧᱟᱹᱜ ᱢᱚᱛᱞᱚᱵ ᱫᱚ, ᱤᱧᱟᱹᱜ ᱢᱚᱛᱞᱚᱵ ᱦᱚᱸ, ᱦᱮᱸᱥᱮ᱾ ᱠᱟᱛᱷᱟ ᱫᱚ ᱵᱟᱹᱠᱤᱱ ᱡᱩᱛ ᱞᱮᱫᱟ ᱟᱨ ᱵᱟᱹᱠᱤᱱ ᱯᱷᱟᱸᱰᱣᱟᱣ ᱞᱮᱫᱟ᱾ ᱮᱠᱮᱱ ᱞᱟᱸᱫᱟ ᱵᱟᱲᱟ ᱠᱟᱛᱮ ᱠᱤᱱ ᱛᱷᱤᱨ ᱮᱱᱟ᱾ ᱢᱤᱫ ᱜᱷᱟᱹᱲᱤᱡ ᱛᱟᱭᱱᱚᱢ ᱢᱟᱭᱱᱚ ᱫᱚᱭ ᱮᱦᱚᱵ ᱠᱮᱫᱟ, ᱛᱚᱲᱮ ᱥᱩᱛᱟᱹᱢ ᱫᱚᱢ ᱪᱤᱠᱟᱹᱭᱟ ᱵᱟᱡᱽ ᱢᱩᱫᱟᱹᱢ ᱠᱚᱡ? ᱦᱚᱸ, ᱚᱱᱟ ᱛᱮᱜᱮ ᱵᱟᱡᱽ ᱢᱩᱫᱟᱹᱢ ᱞᱮᱠᱟ ᱵᱟᱡᱽᱱᱟ ᱨᱮ ᱫᱚᱢ ᱥᱮᱨᱮᱧ ᱞᱮᱫᱟ᱾ ᱞᱟᱸᱫᱟ ᱧᱚᱜ ᱠᱮᱫᱟᱭ ᱢᱩᱱᱥᱤ᱾ ᱟᱢ ᱫᱚ ᱞᱟᱸᱫᱟ ᱞᱟᱸᱫᱟ ᱜᱮᱢ ᱟᱹᱭᱠᱟᱹᱣᱟ, ᱵᱳᱜᱮ ᱛᱮᱠᱚ ᱨᱚᱰᱤᱧ ᱫᱚ ᱵᱟᱝᱟ᱾ ᱢᱟᱭᱱᱚ ᱫᱚ ᱫᱩᱞᱟᱹᱲ ᱥᱟᱛᱞᱟᱜ ᱮ ᱢᱮᱱ ᱠᱮᱫᱟ᱾ ᱪᱤᱠᱟᱹ ᱛᱮᱠᱚ ᱨᱚᱲ ᱢᱮᱭᱟ ᱚᱠᱚᱭ? ᱢᱩᱱᱥᱤ ᱫᱚ ᱵᱟᱲᱟᱭ ᱥᱟᱱᱟ ᱠᱮᱫᱮᱭᱟ᱾ ᱪᱤᱠᱟᱹ ᱛᱮᱠᱚ ᱨᱚᱲᱮᱧᱟ? ᱢᱤᱛᱟᱹᱧ ᱠᱚ, ᱟᱢ ᱡᱟᱶᱟᱭ ᱫᱚ ᱱᱟ ᱪᱮᱫ ᱦᱚᱸ ᱵᱟᱭ ᱮᱢᱟᱢᱟ᱾ ᱦᱮᱸᱥᱮ? ᱛᱚ ᱱᱚᱰᱮ ᱡᱟᱦᱟᱸ ᱢᱟᱭᱱᱩᱣᱟᱜ ᱠᱟᱛᱷᱟ, ᱡᱮ ᱱᱚᱣᱟ ᱡᱟᱦᱟᱸᱭ ᱥᱮᱨᱮᱧ ᱞᱮᱫᱟ, ᱡᱮ ᱥᱮᱨᱮᱧ ᱨᱮᱱᱟᱜ ᱡᱟᱦᱟᱸ ᱠᱩᱠᱞᱤ ᱟᱹᱠᱤᱱ ᱢᱩᱫᱽ ᱨᱮᱠᱤᱱ ᱜᱟᱯᱟᱞ ᱢᱟᱨᱟᱜ ᱠᱟᱱᱟ, ᱱᱚᱣᱟ ᱜᱟᱯᱟᱞᱢᱟᱨᱟᱣ ᱛᱟᱞᱟᱛᱮ ᱱᱚᱰᱮ ᱞᱟᱹᱭᱫᱟᱭ ᱡᱮ ᱤᱧ ᱫᱚᱠᱚ ᱨᱚᱲᱤᱧᱟ ᱡᱮ ᱟᱢ ᱡᱟᱶᱟᱭ, ᱢᱮᱱᱫᱚ ᱢᱩᱱᱥᱤ ᱪᱮᱛᱟᱱ ᱨᱮᱜᱮ ᱚᱱᱟ ᱫᱳᱥ ᱫᱚ ᱪᱤᱠᱟᱹᱭᱮᱫᱟ, ᱢᱟᱭᱱᱚᱭ ᱞᱟᱫᱮᱭᱮᱫ ᱠᱟᱱᱟ ᱡᱮ ᱢᱤᱛᱟᱹᱧᱟᱠᱚ ᱟᱢ ᱡᱟᱶᱟᱭ ᱫᱚ ᱪᱮᱫ ᱦᱚᱸ ᱵᱟᱭ ᱮᱢᱟᱢᱟ, ᱢᱮᱱᱫᱚ ᱚᱱᱠᱟᱱᱟᱜ ᱡᱟᱦᱟᱱᱟᱜ ᱦᱚᱨᱚᱜ ᱥᱟᱯᱟᱵ, ᱢᱮᱱᱫᱚ ᱛᱤᱨᱞᱟᱹ ᱠᱚᱣᱟᱜ ᱥᱟᱡᱟᱣ ᱥᱟᱯᱟᱵ ᱠᱚ, ᱦᱮᱸᱥᱮ᱾ ᱛᱚ ᱚᱱᱟ ᱞᱮᱠᱟ ᱛᱮᱜᱮ ᱱᱚᱰᱮ ᱢᱟᱭᱱᱚ ᱟᱭᱟᱜ ᱥᱮᱨᱮᱧ ᱛᱟᱞᱟ ᱛᱮᱜᱮ ᱢᱩᱱᱥᱤ ᱴᱷᱮᱱ ᱟᱭᱟᱜ ᱫᱩᱠ ᱨᱮᱱᱟᱜ ᱠᱟᱛᱷᱟᱭ ᱥᱚᱫᱚᱨᱮᱫ ᱠᱟᱱᱟ, ᱥᱮ ᱟᱭᱟᱜ ᱢᱚᱱᱮ ᱨᱮ ᱠᱚᱥᱴᱚ ᱠᱟᱛᱷᱟ ᱱᱚᱰᱮ ᱠᱟᱹᱴᱤᱡ ᱵᱚᱱ ᱵᱟᱰᱟᱭ ᱫᱟᱲᱮᱭᱟᱜ ᱠᱟᱱᱟ ᱡᱮ ᱢᱟᱭᱱᱚ ᱢᱩᱱᱥᱤ ᱴᱷᱮᱱᱮ ᱢᱮᱱ ᱠᱟᱫᱟ᱾ ᱛᱟᱨᱯᱚᱨᱮ ᱪᱤᱠᱟᱹᱛᱮ ᱵᱟᱝ ᱢᱚᱱᱮ ᱡᱤᱣᱤ ᱚᱱᱛᱚᱨ ᱡᱚᱛᱚᱣᱟᱜ ᱜᱮ ᱪᱚᱧ ᱮᱢᱟᱫ ᱢᱮ, ᱟᱞᱟᱭᱟᱫ ᱢᱮ, ᱟᱫᱚ ᱪᱮᱫ? ᱡᱟᱦᱟᱱ ᱦᱚᱨᱚᱜ ᱟᱵᱷᱚᱨᱚᱱ ᱦᱚᱸ ᱚᱱᱟ? ᱤᱧ ᱫᱚ ᱡᱟᱦᱟᱱᱟᱜ ᱫᱚ ᱵᱟᱝ, ᱵᱟᱡᱽ ᱢᱩᱫᱩᱢ ᱜᱮ ᱵᱮᱱᱟᱣ ᱚᱪᱚᱣᱟᱹᱧ ᱢᱮ᱾ ᱤᱱᱟᱹ ᱠᱷᱟᱡ ᱟᱞᱟᱝᱟᱜ ᱵᱟᱹᱭᱥᱟᱹᱵ ᱠᱤᱫᱟᱹᱧ ᱜᱟᱯᱟ ᱥᱮᱛᱟᱜ ᱚᱪᱚᱣᱟᱱ᱾ ᱥᱮᱛᱟᱜ ᱯᱟᱭᱟᱨ ᱦᱚᱲ ᱫᱚ ᱟᱯᱟᱱ ᱟᱹᱯᱤᱱ ᱠᱟᱹᱢᱤ ᱠᱚ ᱥᱟᱵ ᱟᱱᱟ ᱟᱨ ᱢᱩᱱᱥᱤ ᱫᱚ ᱵᱟᱡᱽ ᱢᱩᱫᱩᱢ ᱨᱮᱜᱮ ᱡᱤᱣᱤ ᱛᱟᱭ ᱫᱚ᱾ ᱚᱱᱟᱜᱮ ᱜᱟᱭᱱᱟᱵᱚᱜ ᱨᱟᱹᱥᱠᱟᱹ ᱟᱨ ᱢᱟᱭᱱᱚᱣᱟᱜ ᱨᱟᱹᱥᱠᱟᱹ ᱜᱮ ᱢᱩᱱᱥᱤᱭᱟᱜ ᱡᱤᱭᱚᱱ᱾ ᱢᱚᱰᱷᱟᱭᱮᱱᱟᱭ ᱢᱩᱱᱥᱤ ᱢᱤᱫ ᱥᱚᱱᱦᱟᱨ ᱚᱲᱟᱜ ᱛᱮ᱾ ᱱᱟᱢᱰᱟᱠ ᱥᱚᱱᱦᱟᱨ ᱚᱸᱰᱮ ᱯᱟᱥᱮ ᱨᱮᱱ ᱠᱩᱲᱤ ᱠᱚᱲᱟ ᱩᱱᱤ ᱴᱷᱮᱱ ᱜᱮ ᱡᱟᱦᱟᱱᱟᱜ ᱠᱚ ᱵᱮᱱᱟᱣ ᱚᱪᱚᱭᱟ᱾ ᱱᱟᱢᱤ ᱠᱟᱹᱨᱤᱜᱚᱞ ᱥᱚᱱᱟ ᱨᱩᱯᱟᱹ ᱨᱮᱱ ᱥᱮᱫᱟᱭ ᱵᱟᱵᱟ ᱵᱤᱫᱟᱹᱞ ᱠᱷᱚᱱ ᱜᱮ ᱥᱚᱱᱟ ᱨᱩᱯᱟᱹ ᱠᱟᱹᱢᱤ ᱥᱮ ᱦᱩᱱᱟᱹᱨ ᱠᱚ ᱥᱟᱵ ᱟᱠᱟᱫᱟ᱾ ᱤᱱᱟᱹᱜᱮ ᱩᱱᱠᱩᱣᱟᱜ ᱫᱟᱠᱟ ᱩᱛᱩ, ᱦᱮᱸᱥᱮ᱾ ᱛᱚ ᱥᱮᱛᱟᱜ ᱮᱱ ᱠᱷᱟᱱ ᱜᱮ ᱢᱩᱱᱥᱤ ᱪᱤᱠᱟᱹ ᱠᱮᱫᱟᱭ ᱡᱮ ᱵᱟᱡᱽ ᱢᱩᱫᱟᱹᱢ ᱵᱮᱱᱟᱣ ᱦᱚᱪᱚ ᱞᱟᱹᱜᱤᱫ ᱛᱮᱜᱮ ᱟᱠᱚ ᱥᱩᱨ ᱨᱮ ᱥᱮ ᱟᱠᱚᱣᱟᱜ ᱵᱟᱡᱟᱨ ᱥᱩᱨ ᱨᱮᱜᱮ ᱡᱟᱦᱟᱸ ᱫᱚ ᱟᱠᱚᱨᱮᱱ ᱵᱟᱵᱟ ᱛᱟᱠᱚ ᱥᱮ ᱫᱟᱫᱩ ᱛᱟᱠᱚ ᱩᱱᱤ ᱴᱷᱮᱱ ᱠᱷᱚᱱ, ᱡᱟᱦᱟᱸᱭ ᱴᱷᱮᱱ ᱠᱷᱚᱱ ᱠᱚ ᱵᱮᱱᱟᱣ ᱦᱚᱪᱚ ᱟᱠᱟᱫᱟ ᱥᱮ ᱟᱠᱚᱣᱟᱜ ᱩᱱᱤ ᱴᱷᱮᱱ ᱞᱮᱱᱫᱮᱱ ᱢᱮᱱᱟᱜ ᱟᱠᱟᱫᱟ ᱮᱵᱚᱝ ᱥᱩᱨ ᱨᱮ, ᱦᱮᱸ, ᱚᱸᱰᱮ ᱩᱱᱤ ᱪᱟᱞᱟᱣ ᱦᱚᱪᱚᱭᱮᱱᱟᱭ, ᱪᱟᱞᱟᱣ ᱮᱱᱟᱭ ᱮᱵᱚᱝ ᱚᱱᱟ ᱠᱚ ᱪᱤᱠᱟᱹ ᱵᱟᱡᱽ ᱢᱩᱫᱟᱹᱢ ᱵᱮᱱᱟᱣ ᱩᱭᱦᱟᱹᱨ ᱠᱟᱛᱮᱫ, ᱦᱮᱸᱥᱮ᱾ ᱪᱟᱞᱟᱣᱮᱱ ᱠᱷᱟᱱ ᱚᱸᱰᱮ ᱪᱮᱫ ᱮ ᱞᱟᱹᱭᱫᱟᱭ ᱡᱮ, ᱱᱚᱸᱰᱮ ᱞᱟᱹᱭᱫᱟᱭ ᱡᱮ, ᱛᱚᱵᱮ ᱢᱩᱱᱥᱤ ᱫᱚ ᱥᱚᱱᱟᱭ ᱠᱤᱨᱤᱧ ᱠᱮᱫᱟ 5 ᱟᱱᱟ ᱵᱷᱟᱹᱨᱤ ᱟᱨ ᱩᱱᱤ ᱥᱚᱱᱟᱦᱟᱨ ᱜᱮᱭ ᱮᱢᱟᱫᱮᱭᱟ᱾ ᱫᱤᱱ ᱫᱤᱱ ᱛᱮ ᱫᱤᱱ ᱫᱚ ᱪᱟᱵᱟ ᱤᱫᱤᱜ ᱠᱟᱱᱟ, 2 ᱵᱚᱪᱷᱚᱨ ᱞᱮᱠᱟᱭ ᱵᱩᱡᱷᱟᱹᱣ ᱠᱮᱫᱟ᱾ ᱢᱩᱫᱟᱹᱢ ᱫᱚ ᱛᱤᱥᱮ ᱟᱹᱜᱩᱭᱟ? ᱦᱚᱨᱚᱜ ᱞᱮᱸᱜᱟ ᱠᱤᱭᱟᱹᱧ, ᱦᱮᱸ, ᱟᱛᱳ ᱚᱲᱟᱜ ᱨᱮᱱ ᱥᱚᱸᱜᱮ ᱠᱚᱧ ᱩᱫᱩᱜ ᱟᱠᱚᱣᱟ, ᱱᱚᱣᱟ ᱧᱮᱞ ᱛᱤᱧ ᱯᱮ ᱵᱟᱪ ᱢᱩᱫᱟᱹᱢ᱾ ᱟᱹᱠᱷᱤᱨ ᱢᱩᱫᱟᱹᱢ ᱫᱚ ᱵᱮᱱᱟᱣ ᱥᱟᱹᱛ ᱠᱟᱛᱮᱫ ᱥᱚᱱᱦᱟᱨ ᱦᱚᱸᱭ ᱟᱹᱜᱩ ᱚᱴᱚ ᱠᱟᱫᱟ᱾ ᱩᱱ ᱡᱚᱠᱷᱟᱱ ᱨᱟᱹᱥᱠᱟᱹ ᱨᱮᱭᱟᱜ ᱴᱷᱤᱠᱟᱹᱱ ᱵᱟᱝ, ᱢᱟᱭᱱᱚ ᱫᱚ ᱛᱩᱞ ᱨᱟᱠᱟᱵ ᱟᱨ ᱛᱩᱞ ᱯᱷᱮᱰᱮ ᱞᱮᱠᱟᱭ ᱟᱹᱭᱠᱟᱹᱣ ᱠᱮᱫᱟ᱾ ᱦᱮᱸᱥᱮ? ᱢᱮᱱᱠᱷᱟᱱ ᱦᱚᱨᱚᱜ ᱞᱮᱜᱟ ᱠᱮᱫ ᱢᱟᱭ ᱰᱷᱤᱞ ᱜᱮ᱾ ᱪᱤᱠᱟᱹᱣᱟᱭ, ᱚᱱᱟᱜᱮᱭ ᱦᱚᱨᱚᱜ ᱮᱲᱮ ᱡᱚᱝ ᱠᱟᱱᱟ᱾ ᱱᱚᱣᱟ ᱜᱮ ᱠᱩᱥᱤ ᱟᱨ ᱱᱚᱣᱟ ᱜᱮ ᱨᱟᱹᱥᱠᱟᱹ ᱩᱱᱤᱭᱟᱜ ᱩᱱᱫᱤᱱ ᱠᱷᱚᱱ ᱵᱟᱹᱱᱤᱡ ᱧᱟᱢᱟᱜ ᱰᱤᱞ ᱨᱮᱦᱚᱸ ᱵᱟᱪ ᱢᱩᱫᱟᱹᱢ ᱜᱮᱭ ᱢᱚᱱᱮ ᱢᱚᱱᱮᱛᱮᱭ ᱥᱮᱨᱮᱧᱟ ᱢᱟᱭᱱᱚ᱾ ᱦᱮᱸᱥᱮ? ᱱᱚᱰᱮ ᱡᱟᱦᱟᱸ ᱵᱚᱱ ᱧᱮᱞ ᱠᱮᱫᱟ ᱡᱮ ᱢᱩᱱᱥᱤ ᱡᱟᱦᱟᱸ ᱥᱚᱱᱦᱟᱨ ᱚᱲᱟᱜ ᱨᱮ ᱥᱮ ᱡᱟᱦᱟᱸ ᱨᱮᱠᱚ ᱡᱩᱛᱟ ᱵᱟᱪ ᱢᱩᱫᱟᱹᱢ, ᱚᱸᱰᱮ ᱥᱚᱱᱟ ᱠᱤᱨᱤᱧ ᱠᱟᱛᱮᱫ ᱮ ᱫᱚᱦᱚ ᱦᱚᱴᱚ ᱞᱮᱫᱟ᱾ ᱟᱨ ᱚᱱᱟ ᱠᱤᱨᱤᱧ ᱠᱟᱛᱮ ᱫᱚᱦᱚ ᱦᱚᱴᱚ ᱯᱚᱨᱮ ᱛᱤᱱᱟᱹᱜ ᱫᱤᱱ ᱦᱩᱭᱱᱟ ᱡᱮ 2 ᱥᱮᱨᱢᱟ ᱯᱚᱨᱮ ᱞᱮᱠᱟᱭ ᱵᱩᱡᱷᱟᱹᱣ ᱠᱮᱫᱟ᱾ ᱚᱱᱟ ᱡᱩᱛ ᱯᱚᱨᱮ ᱩᱱᱤ ᱥᱚᱱᱦᱟᱨ ᱥᱮ ᱩᱱᱤ ᱫᱤᱠᱩ ᱫᱚ ᱚᱱᱟ ᱚᱲᱟᱜ ᱛᱮᱭ ᱟᱹᱜᱩ ᱦᱚᱴᱚ ᱠᱟᱫᱟ᱾ ᱟᱹᱜᱩ ᱦᱚᱴᱚ ᱯᱚᱨᱮ ᱪᱮᱫ ᱧᱮᱞᱚᱜ ᱠᱟᱱᱟ ᱡᱮ ᱵᱟᱝᱢᱟ ᱚᱱᱟ ᱡᱟᱦᱟᱸᱭ ᱵᱮᱱᱟᱣ ᱠᱮᱫᱟ ᱵᱟᱪ ᱢᱩᱫᱟᱹᱢ, ᱚᱱᱟ ᱫᱚ ᱠᱤᱱᱛᱩ ᱰᱷᱤᱞ ᱜᱮᱭᱟ᱾ ᱠᱤᱱᱛᱩ ᱱᱚᱣᱟ ᱰᱷᱤᱞ ᱥᱮ ᱵᱟᱝ ᱜᱟᱱ ᱞᱮᱱᱟ, ᱚᱱᱟ ᱨᱮᱱᱟᱜ ᱫᱩᱠ ᱫᱚ ᱵᱟᱹᱱᱩᱜ ᱟᱠᱟᱫᱟ ᱢᱟᱭᱱᱚ ᱴᱷᱮᱱ᱾ ᱩᱱᱤᱭᱟᱜ ᱡᱟᱦᱟᱸ ᱨᱟᱹᱥᱠᱟᱹ ᱱᱚᱣᱟ ᱧᱮᱞ ᱛᱮᱜᱮ ᱡᱮ ᱵᱟᱝ ᱤᱧᱟᱹᱜ ᱡᱟᱦᱟᱸ ᱠᱩᱠᱢᱩ ᱥᱮ ᱤᱧ ᱡᱟᱦᱟᱸ ᱞᱟᱹᱜᱤᱫ ᱢᱩᱱᱥᱤ ᱴᱷᱮᱱᱤᱧ ᱫᱟᱹᱵᱤᱧ ᱫᱚᱦᱚ ᱞᱮᱫᱟ, ᱚᱱᱟ ᱠᱤᱱᱛᱩ ᱢᱩᱱᱥᱤ ᱯᱩᱨᱚᱱ ᱟᱠᱟᱫᱟ᱾ ᱮᱵᱚᱝ ᱦᱮᱸ, ᱚᱱᱟᱜᱮ ᱠᱤᱱᱛᱩ ᱟᱹᱰᱤ ᱩᱱᱤᱭᱟᱜ ᱚᱱᱛᱚᱨ ᱫᱚ ᱠᱤᱱᱛᱩ ᱟᱹᱰᱤ ᱨᱟᱹᱥᱠᱟᱹᱭ ᱵᱩᱡᱷᱟᱹᱣᱮᱫ ᱠᱟᱱᱟ᱾ ᱱᱚᱰᱮ ᱞᱟᱹᱭᱮᱫ ᱠᱟᱱᱟᱭ, ᱛᱟᱨᱯᱚᱨᱮ ᱡᱮ ᱟᱨ ᱢᱤᱫᱴᱟᱝ ᱡᱟᱦᱟᱸ ᱥᱮᱨᱮᱧ ᱱᱚᱰᱮ ᱵᱚᱱ ᱧᱮᱞ ᱫᱟᱲᱮᱭᱟᱜ ᱠᱟᱱᱟ, ᱡᱮ ᱪᱮᱫ ᱞᱮᱫᱟᱭ, "ᱟᱢᱟᱜ ᱡᱤᱣᱤ ᱡᱤᱵᱚᱱ ᱤᱧ ᱨᱮ, ᱤᱧᱟᱹᱜ ᱡᱤᱣᱤ ᱡᱤᱵᱚᱱ ᱟᱢ ᱨᱮ, ᱡᱤᱣᱤ ᱡᱤᱣᱤ ᱡᱤᱵᱚᱱ ᱛᱚᱞᱮᱱ ᱵᱟᱡᱮᱱ, ᱵᱟᱪ ᱢᱩᱫᱟᱹᱢ ᱞᱮᱠᱟ ᱵᱟᱡᱮᱱ ᱟᱨᱮ", ᱦᱮᱸᱥᱮ? ᱛᱚ ᱚᱱᱟ ᱥᱮᱨᱮᱧ ᱜᱮ ᱟᱨᱚ ᱱᱚᱰᱮ ᱫᱚᱲᱦᱟ ᱠᱟᱨᱛᱮ ᱟᱨᱚ ᱚᱱᱟ ᱟᱝᱴᱤ ᱥᱮ ᱢᱩᱫᱟᱹᱢ ᱦᱚᱨᱚᱜ ᱚᱠᱛᱚ ᱠᱤᱱᱛᱩ ᱪᱤᱠᱟᱹ ᱢᱟᱭᱱᱚᱭ ᱦᱚᱨᱚᱜ ᱠᱮᱫᱟ᱾ ᱦᱚᱨᱚᱜ ᱠᱟᱛᱮ ᱟᱨ ᱱᱚᱣᱟ ᱟᱭᱟᱜ ᱚᱱᱛᱚᱨ ᱨᱮ ᱥᱮ ᱜᱟᱹᱦᱤᱨ ᱚᱱᱛᱚᱨ ᱨᱮ ᱱᱚᱣᱟ ᱥᱮᱨᱮᱧ ᱟᱨᱦᱚᱸᱭ ᱨᱮᱛᱟ ᱟᱫᱟ ᱢᱮᱱᱛᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱱᱚᱰᱮ ᱵᱚᱱ ᱧᱮᱞ ᱮᱫᱟ, ᱦᱟᱹᱴᱭᱟᱹ ᱦᱤᱞᱳᱜ ᱢᱩᱱᱥᱤ ᱫᱚ ᱵᱩᱞᱩᱝ ᱥᱩᱱᱩᱢ ᱢᱮᱱᱛᱮ ᱦᱟᱹᱴᱤᱭᱟᱹ ᱛᱮᱭ ᱫᱩᱠᱟᱹᱱᱟ᱾ ᱢᱤᱫᱴᱮᱱ ᱯᱟᱹᱧᱪᱤ ᱨᱮ ᱛᱷᱚᱲᱟ ᱜᱟᱱ ᱦᱮᱲᱮᱡ ᱟᱨ ᱛᱷᱚᱲᱟ ᱜᱟᱱ ᱞᱩᱴᱱᱤᱭᱟᱹ ᱜᱷᱮᱸᱴ ᱠᱮᱫᱟ ᱟᱨ ᱠᱟᱰᱟ ᱜᱩᱯᱤ ᱯᱟᱭᱲᱟ ᱨᱮ ᱜᱚᱜ ᱠᱮᱫᱟ᱾ ᱤᱱ ᱦᱤᱞᱳᱜ ᱫᱚ ᱵᱮᱡᱟᱭ ᱨᱟᱣᱟᱞ ᱜᱮᱭ ᱛᱟᱲᱟᱢ ᱠᱮᱫᱟ᱾ ᱥᱟᱸᱜᱮ ᱛᱮᱱ ᱦᱚᱲ ᱦᱚᱸᱭ ᱛᱟᱭᱱᱚᱢ ᱩᱛᱟᱹᱨ ᱠᱮᱫ ᱠᱚᱣᱟ᱾ ᱦᱟᱹᱴᱤᱭᱟᱹ ᱛᱤᱭᱳᱜ ᱫᱮᱞᱟ ᱫᱮᱞᱤ ᱦᱟᱹᱴᱤᱭᱟᱹ ᱟᱲᱮ ᱨᱮ ᱜᱮ ᱚᱠᱚᱭ ᱛᱮᱸᱜᱳ ᱵᱟᱠᱟᱱ ᱧᱮᱞᱛᱮᱭ ᱪᱚᱭ ᱫᱷᱟᱠ ᱢᱟᱨᱟᱣᱮᱱᱟ᱾ ᱦᱟᱭᱨᱮ, ᱩᱱᱤ ᱢᱟ ᱨᱟᱭᱰᱤ ᱨᱮᱱ ᱢᱟᱛᱞᱟ ᱦᱚᱯᱚᱱ ᱮᱨᱟᱛ ᱵᱟᱦᱟ ᱠᱟᱱᱮ᱾ ᱪᱮᱫ ᱵᱟᱝ ᱥᱮ ᱰᱷᱮᱨ ᱫᱤᱱ ᱨᱮᱭ ᱧᱮᱞ ᱠᱮᱫᱮᱭᱟ᱾ ᱥᱮᱫᱟᱭ ᱰᱟᱺᱜᱩᱣᱟᱹ ᱨᱮ ᱵᱟᱹᱴᱤ ᱫᱟᱜ ᱨᱮᱠᱤᱱ ᱠᱤᱨᱭᱟᱹ ᱞᱮᱱᱟ ᱡᱤᱵᱮᱫ ᱡᱚᱱᱚᱢ ᱟᱯᱟᱥᱩᱞᱚᱜ ᱟᱠᱚ ᱢᱮᱱᱛᱮ᱾ ᱦᱮᱸᱥᱮ? ᱵᱟᱯᱞᱟ ᱛᱚᱱᱚᱞ ᱨᱮ ᱛᱚᱠᱚᱭᱟᱜ ᱢᱮᱱᱛᱮ ᱥᱮᱫᱟᱭ ᱠᱟᱛᱷᱟ ᱫᱤᱥᱟᱹᱭ ᱛᱮ ᱦᱚᱲᱢᱚ ᱨᱩᱣᱟᱹ ᱧᱩᱨᱮᱱ ᱛᱟᱭᱟ᱾ ᱛᱮᱦᱮᱧ ᱦᱚᱸ ᱧᱮᱞᱮᱢᱮ, ᱛᱤᱱᱟᱹᱜ ᱥᱟᱡᱽ, ᱛᱤᱱᱟᱹᱜ ᱞᱤᱴᱷᱩᱨ ᱦᱚᱲᱢᱚ ᱨᱮ ᱩᱱᱤᱭᱟᱜ᱾ ᱢᱤᱥᱠᱚᱡ ᱧᱚᱜ ᱠᱟᱛᱮᱫ ᱜᱟᱛᱮ ᱠᱩᱲᱤ ᱥᱚᱸᱜᱮᱭ ᱞᱟᱸᱫᱟ ᱠᱮᱫᱟ᱾ ᱰᱷᱮᱨ ᱫᱤᱱ ᱠᱷᱚᱱ ᱪᱷᱟᱹᱲ ᱜᱮ ᱵᱟᱭ ᱢᱮᱱᱟᱭᱟ ᱟᱨ ᱪᱷᱟᱹᱲᱵᱤ ᱠᱩᱲᱤ ᱥᱟᱢᱟᱝ ᱨᱮ, ᱪᱤᱠᱟᱹᱭᱟᱢ ᱰᱟᱺᱜᱩᱣᱟᱹ ᱠᱩᱲᱤ, ᱦᱮᱸᱥᱮ? ᱱᱚᱰᱮ ᱡᱚᱠᱷᱚᱱ ᱢᱩᱱᱥᱤ ᱡᱟᱦᱟᱸ ᱟᱨᱚ ᱦᱟᱴ ᱛᱮ ᱪᱟᱞᱟᱜ ᱠᱟᱱ ᱛᱟᱦᱮᱱᱟ, ᱦᱟᱹᱴᱤᱭᱟᱹ ᱪᱟᱞᱟᱜ ᱪᱟᱞᱟᱜ ᱛᱮᱜᱮ ᱡᱟᱦᱟᱸ ᱫᱚ ᱦᱚᱨ ᱨᱮ, ᱢᱮᱱᱫᱚ ᱥᱮᱫᱟᱭ ᱥᱟᱶᱛᱮ ᱡᱟᱦᱟᱸ ᱥᱮᱫᱟᱭ ᱟᱭᱤᱡ ᱡᱟᱦᱟᱸ ᱟᱹᱰᱤ ᱵᱚᱱ ᱵᱟᱲᱟᱭᱟ ᱮᱠᱷᱚᱱᱳ ᱡᱮ ᱩᱱᱤ ᱡᱟᱦᱟᱸ ᱢᱤᱫᱴᱟᱝ ᱪᱤᱞᱤ ᱩᱨᱩᱢᱮᱭᱟᱭ ᱡᱮ ᱨᱟᱭᱰᱤ ᱨᱮᱱ ᱢᱤᱫᱴᱟᱝ ᱢᱟᱛᱞᱟ ᱦᱚᱯᱚᱱ ᱮᱨᱟ, ᱢᱮᱱᱫᱚ ᱵᱟᱦᱟ, ᱦᱮᱸ ᱥᱮ? ᱩᱱᱤ ᱥᱟᱶᱛᱮ ᱩᱱᱤ ᱧᱮᱞ ᱧᱟᱢ ᱠᱟᱫᱮᱭᱟ᱾ ᱟᱨ ᱩᱱᱤ ᱧᱮᱞ ᱧᱟᱢ ᱯᱚᱨᱮ ᱟᱭᱟᱜ ᱚᱱᱛᱚᱨ ᱨᱮ ᱠᱤᱱᱛᱩ ᱥᱮᱫᱟᱭ ᱠᱟᱛᱷᱟ ᱨᱮᱱᱟᱜ ᱩᱭᱦᱟᱹᱨ ᱦᱤᱡᱩᱜ ᱠᱟᱱ ᱛᱟᱭᱟ, ᱦᱮᱸ ᱥᱮ? ᱡᱟᱦᱟᱸ ᱫᱚ ᱦᱩᱰᱤᱧ ᱚᱠᱛᱚ ᱨᱮᱜᱮ ᱡᱟᱦᱟᱸ ᱠᱤᱱ ᱟᱹᱠᱤᱱᱟᱜ ᱢᱩᱫᱽᱨᱮ ᱥᱮ ᱥᱮᱫᱟᱭ ᱟᱹᱠᱤᱱ ᱠᱤᱱ ᱛᱟᱞᱟᱨᱮ ᱡᱟᱦᱟᱸ ᱠᱤᱨᱭᱟᱹ ᱠᱤᱱ ᱟᱛᱟᱝ ᱞᱮᱫ ᱛᱟᱦᱮᱸ ᱠᱟᱱᱟ, ᱦᱮᱸ, ᱚᱱᱟ ᱠᱤᱨᱭᱟᱹ ᱠᱟᱛᱷᱟ ᱠᱤᱱᱛᱩ ᱱᱚᱰᱮ ᱢᱩᱱᱥᱤ ᱩᱱᱤ ᱧᱮᱞ ᱥᱟᱢ ᱛᱮᱜᱮ ᱚᱱᱟ ᱠᱟᱛᱷᱟᱭ ᱩᱭᱦᱟᱹᱨᱮᱫ ᱠᱟᱱᱟ, ᱦᱮᱸ ᱥᱮ? ᱛᱟᱨᱯᱚᱨᱮ ᱞᱟᱹᱭᱟ, ᱛᱟᱠ ᱫᱚᱭ ᱧᱟᱧᱟᱢ ᱠᱟᱱ ᱜᱮᱭᱟ ᱢᱩᱱᱥᱤ, ᱛᱤᱱᱨᱮ ᱵᱟᱹᱧ ᱜᱟᱞᱢᱟᱨᱟᱣᱟ᱾ ᱛᱟᱠ ᱫᱚᱭ ᱧᱟᱢ ᱠᱮᱫᱟ, ᱦᱮᱸ, ᱯᱟᱺᱰᱩ ᱦᱟᱲᱟᱢᱟᱜ ᱛᱷᱟᱢᱟᱠᱩᱨ ᱫᱚᱠᱟᱱ ᱴᱷᱮᱱ ᱜᱟᱞᱢᱟᱨᱟᱣ ᱠᱮᱫᱟ ᱠᱤᱱ ᱱᱟᱥᱮ ᱫᱚ ᱢᱚᱪᱟᱛᱮ ᱟᱨ ᱱᱟᱥᱮ ᱫᱚ ᱢᱮᱫ ᱠᱩᱴᱤ ᱛᱮ᱾ ᱢᱮᱫ ᱠᱩᱴᱤ ᱨᱮᱭᱟᱜ ᱜᱟᱞᱢᱟᱨᱟᱣ ᱫᱚ ᱡᱚᱛᱚ ᱡᱩᱣᱟᱹᱱ ᱦᱚᱲ ᱠᱚ ᱵᱟᱰᱟᱭ ᱜᱮᱭᱟ, ᱦᱮᱸᱥᱮ? ᱦᱮᱸ, ᱟᱫᱚ ᱥᱟᱣᱫᱟ ᱠᱤᱨᱤᱧ ᱠᱟᱛᱮᱫ ᱡᱚᱛᱚ ᱦᱚᱲ ᱠᱚ ᱨᱩᱣᱟᱹᱲ ᱡᱚᱝ ᱠᱟᱱᱟ, ᱦᱮᱸᱥᱮ? ᱛᱟᱦᱚᱞᱮ ᱠᱤᱱᱛᱩ ᱡᱟᱦᱟᱸ ᱦᱟᱴ ᱨᱮ ᱠᱤᱱ ᱧᱟᱯᱟᱢ ᱨᱮᱱᱟᱜ ᱵᱚᱝᱥᱚ ᱜᱟᱞᱢᱟᱨᱟᱣ ᱨᱮᱱᱟᱜ ᱡᱟᱦᱟᱸ ᱚᱠᱛᱚᱭ ᱯᱟᱸᱡᱟ ᱵᱟᱲᱟᱭᱮᱫ ᱛᱟᱦᱮᱸ ᱠᱟᱱᱟ ᱢᱩᱱᱥᱤ, ᱡᱮ ᱩᱱᱤ ᱥᱟᱶᱛᱮ ᱜᱟᱞᱢᱟᱨᱟᱜ ᱟᱭ, ᱚᱱᱟ ᱦᱚᱭ ᱦᱚᱸ ᱠᱤᱱᱛᱩ ᱥᱚᱢᱚᱭ ᱦᱚᱸᱭ ᱧᱟᱢ ᱠᱮᱫᱟ, ᱡᱟᱦᱟᱸ ᱫᱚ ᱦᱩᱭᱩᱜ ᱠᱟᱱᱟ ᱛᱷᱟᱢᱟᱠᱩᱨ ᱫᱚᱠᱟᱱ ᱨᱮ᱾ ᱦᱮᱸ, ᱛᱟᱨᱯᱚᱨᱮ ᱪᱮᱫ ᱞᱮᱫᱟᱭ ᱡᱮ ᱦᱟᱹᱴᱤᱭᱟᱹ ᱠᱷᱚᱱ ᱨᱩᱣᱟᱹᱲ ᱛᱟᱠ ᱫᱚ ᱧᱩᱦᱩᱢ ᱚᱠᱛᱮ ᱛᱟᱦᱮᱸ ᱠᱟᱱᱟ᱾ ᱠᱟᱲᱟᱝ ᱧᱩᱛ ᱫᱚ ᱵᱟᱝ, ᱛᱮᱨᱫᱮᱡ ᱢᱟᱨᱥᱟᱞ ᱜᱮ ᱛᱟᱦᱮᱸ ᱠᱟᱱᱟ᱾ ᱢᱩᱱᱥᱤ ᱟᱨ ᱵᱟᱦᱟ ᱫᱚ ᱢᱤᱫ ᱛᱮ ᱠᱤᱱ ᱨᱩᱣᱟᱹᱲ ᱠᱟᱱᱟ᱾ ᱤᱱ ᱦᱤᱞᱳᱜ ᱮᱱᱮᱡ ᱠᱷᱚᱱ ᱨᱩᱣᱟᱹᱲ ᱡᱚᱠᱷᱚᱱ ᱡᱮᱢᱚᱱ ᱛᱮᱨᱫᱮᱡ ᱢᱟᱨᱥᱟᱞ ᱛᱟᱦᱮᱸ ᱠᱟᱱᱟ, ᱛᱮᱢᱚᱱ ᱜᱮ ᱛᱮᱦᱮᱧ ᱦᱚᱸ ᱪᱟᱹᱨᱤᱭᱟᱹ ᱥᱮᱱ ᱨᱩᱯᱟᱹ ᱵᱟᱨᱟᱠ ᱛᱟᱥᱮ ᱟᱠᱟᱱ ᱢᱟᱨᱥᱟᱞ᱾ ᱩᱞ ᱫᱟᱨᱮ ᱨᱮ ᱪᱚᱴ ᱨᱮ ᱠᱚᱜ ᱠᱚ ᱟᱵ ᱟᱠᱟᱱ, ᱵᱟᱦᱟ ᱫᱟᱨᱮ ᱨᱮ ᱯᱩᱸᱰ ᱵᱟᱦᱟ ᱵᱟᱦᱟᱣ ᱟᱠᱟᱱ ᱞᱮᱠᱟ ᱦᱟᱸᱥ ᱜᱮ᱾ ᱢᱩᱱᱥᱤ ᱫᱚᱭ ᱵᱮᱸᱜᱮᱫ ᱨᱟᱠᱟᱵ ᱠᱮᱫᱟ ᱩᱱᱠᱩ ᱩᱞ ᱫᱟᱨᱮ ᱥᱮᱫ᱾ ᱟᱪᱠᱟ ᱜᱮ ᱚᱱᱛᱚᱨ ᱠᱷᱚᱱ ᱢᱤᱫᱴᱮᱱ ᱟᱲᱟᱝ ᱨᱟᱠᱟᱵ ᱮᱱᱟ, ᱢᱚᱪᱟᱨᱮ ᱵᱟᱦᱟ᱾ ᱟᱹᱰᱤ ᱢᱚᱡᱽ ᱵᱟᱦᱟ, ᱱᱚᱣᱟ ᱚᱱᱛᱚᱨ ᱟᱲᱟᱝ ᱫᱚ ᱵᱟᱦᱟ ᱦᱚᱸᱭ ᱟᱸᱡᱚᱢ ᱠᱮᱫᱟ᱾ ᱪᱮᱫ ᱮᱢ ᱢᱮᱱ ᱠᱮᱫᱟ? ᱵᱟᱦᱟᱣᱟᱜ ᱨᱚᱲ ᱟᱸᱡᱚᱢ ᱛᱚᱨᱟ ᱜᱮ ᱫᱤᱥᱟᱹ ᱟᱹᱪᱩᱨ ᱮᱱᱟ ᱛᱟᱭᱟ ᱵᱟᱦᱟ ᱢᱮᱱᱟᱭᱟ ᱢᱮᱱᱛᱮ᱾ ᱟᱫ ᱟᱠᱟᱱ ᱞᱮᱠᱟᱭ ᱨᱚᱲ ᱠᱮᱫᱟ, ᱪᱮᱫ ᱦᱚᱸ ᱵᱟᱝ᱾ ᱦᱮᱸᱥᱮ? ᱛᱚ ᱱᱚᱰᱮ ᱡᱟᱦᱟᱸ ᱵᱟᱦᱟ ᱟᱨ ᱢᱩᱱᱥᱤᱭᱟᱜ ᱥᱮᱫᱟᱭ ᱠᱟᱛᱷᱟ ᱩᱭᱦᱟᱹᱨ ᱠᱟᱛᱮ ᱱᱚᱰᱮ ᱢᱩᱱᱥᱤ ᱩᱱᱤᱭᱟᱜ ᱩᱭᱦᱟᱹᱨ ᱨᱮᱜᱮ ᱠᱤᱱᱛᱩ ᱢᱚᱱᱮ ᱫᱚ ᱩᱱᱩᱢ ᱟᱠᱟᱱ ᱛᱟᱭᱟ᱾ ᱟᱨ ᱩᱱᱠᱤᱱ ᱵᱟᱱᱟ ᱦᱚᱲ ᱜᱮ ᱩᱱᱠᱤᱱ ᱪᱤᱠᱟᱹᱜ ᱠᱟᱱᱟ ᱜᱮ, ᱦᱟᱴ ᱠᱷᱚᱱᱟᱜ ᱠᱤᱱ ᱨᱩᱣᱟᱹᱲ ᱦᱤᱡᱩᱜ ᱠᱟᱱᱟ ᱢᱤᱫ ᱥᱟᱶ ᱛᱮᱜᱮ, ᱡᱟᱦᱟᱸ ᱫᱚ ᱟᱠᱚ ᱪᱮᱛᱟᱱ ᱴᱚᱞᱟ ᱨᱮ ᱢᱤᱫ ᱫᱤᱱ ᱡᱟᱦᱟᱸ ᱟᱡ ᱨᱮᱱ ᱵᱟᱹᱦᱩ ᱢᱮᱱᱫᱚ ᱡᱩᱨᱤ ᱥᱟᱶᱛᱮ ᱠᱤᱱ ᱨᱩᱣᱟᱹᱲ ᱠᱟᱱ ᱛᱟᱦᱮᱸᱫ᱾ ᱴᱷᱤᱠ ᱚᱱᱠᱟ ᱜᱮ ᱛᱮᱦᱮᱧ ᱦᱚᱸ ᱡᱚᱠᱷᱚᱱ ᱦᱟᱴ ᱠᱷᱚᱱ ᱠᱤᱱ ᱨᱩᱣᱟᱹᱲ ᱠᱟᱱᱟ ᱵᱟᱦᱟ ᱟᱨ ᱢᱩᱱᱥᱤ, ᱛᱚ ᱚᱱᱠᱟᱱᱟᱜ ᱪᱤᱛᱟᱹᱨ ᱜᱮ ᱟᱨᱚ ᱱᱚᱰᱮ ᱧᱮᱞ ᱧᱟᱢᱚᱜ ᱠᱟᱱᱟ, ᱥᱮ ᱚᱱᱠᱟᱱᱟᱜ ᱯᱚᱨᱤᱵᱮᱥ ᱥᱮ ᱟᱭᱛᱟᱱ ᱨᱮᱱᱟᱜ ᱠᱟᱛᱷᱟ ᱱᱚᱰᱮ ᱚᱱᱚᱞᱤᱭᱟᱹᱭ ᱞᱟᱹᱭ ᱤᱫᱤᱭᱮᱫ ᱠᱟᱱᱟ᱾ ᱟᱨ ᱩᱱᱠᱤᱱᱟᱜ ᱡᱟᱦᱟᱸ ᱩᱭᱦᱟᱹᱨ ᱵᱷᱟᱵᱽᱱᱟ ᱥᱮᱫᱟᱭ ᱠᱷᱚᱱᱟᱜ ᱡᱮ ᱩᱱᱠᱤᱱ ᱜᱟᱛᱮ ᱥᱮ ᱛᱟᱦᱮᱸ ᱠᱟᱱᱟ ᱠᱤᱱ, ᱥᱮ ᱩᱯᱨᱩᱢ ᱫᱚ ᱥᱮᱫᱟᱭ ᱠᱷᱚᱱ ᱜᱮ ᱛᱟᱦᱮᱸ ᱠᱟᱱ ᱛᱟᱹᱠᱤᱱᱟ᱾ ᱦᱮᱸ, ᱢᱩᱱᱥᱤ ᱱᱤᱛᱚᱜ ᱫᱚ ᱵᱟᱯᱞᱟ ᱯᱚᱨᱮ ᱟᱫᱚ ᱟᱞᱟᱫᱟ ᱟᱠᱟᱱᱟᱭ, ᱠᱤᱱᱛᱩ ᱢᱚᱱᱮ ᱠᱷᱚᱱ ᱫᱚ ᱠᱤᱱᱛᱩ ᱡᱟᱦᱟᱸ ᱵᱷᱟᱨ ᱥᱟᱶᱛᱮ ᱥᱟᱹᱜᱟᱹᱭ ᱠᱟᱛᱷᱟ, ᱚᱱᱟ ᱫᱚ ᱚᱱᱠᱟ ᱜᱮ ᱢᱮᱱᱟᱜ ᱟᱠᱟᱫᱟ᱾ ᱤᱱᱟᱹ ᱯᱚᱨ ᱚᱸᱰᱮ ᱢᱤᱫᱴᱟᱝ ᱥᱮᱨᱮᱧ ᱞᱮᱫᱟᱭ, ᱦᱮᱸ ᱪᱮᱫ ᱪᱚᱢ ᱨᱚᱲ ᱞᱮᱫ ᱴᱷᱚᱠ ᱫᱚ, ᱟᱭᱳ ᱜᱮ ᱴᱷᱚᱠ, ᱪᱮᱫ ᱤᱧ ᱴᱷᱚᱠ ᱠᱮᱫ ᱢᱮᱭᱟ? ᱪᱮᱫ ᱵᱟᱝ, ᱩᱱᱟᱹᱜ ᱫᱤᱱ ᱠᱷᱚᱱ ᱩᱠᱩᱨ ᱛᱚᱵᱮᱢ ᱮᱢᱟᱫᱤᱧᱟ ᱱᱤᱥᱟᱹᱱᱟ? ᱪᱮᱫ ᱱᱤᱥᱟᱹᱱᱟ? ᱡᱟᱦᱟᱱ ᱦᱚᱨᱚᱜ ᱟᱵᱷᱚᱨᱚᱱ ᱦᱚᱸ ᱚᱱᱟ? ᱤᱧ ᱫᱚ ᱡᱟᱦᱟᱱ ᱦᱚᱨᱚᱜ ᱫᱚ ᱵᱟᱝ ᱵᱟᱪ ᱢᱩᱫᱟᱹᱢ ᱠᱷᱟᱹᱭᱤᱡ᱾ ᱦᱮᱸ, ᱱᱚᱰᱮ ᱦᱚᱸ ᱠᱤᱱᱛᱩ ᱡᱟᱦᱟᱸ ᱵᱟᱰᱟᱭ ᱧᱟᱢᱚᱜ ᱠᱟᱱᱟ ᱡᱮ ᱵᱟᱦᱟ ᱦᱚᱸ ᱠᱤᱱᱛᱩ ᱢᱩᱱᱥᱤ ᱴᱷᱮᱱ ᱠᱷᱚᱱᱟᱜ ᱡᱟᱦᱟᱸ ᱟᱸᱥ ᱥᱮ ᱩᱱᱫᱤᱱ ᱠᱷᱚᱱᱟᱜ ᱡᱮ ᱟᱞᱟᱝᱟᱜ ᱥᱟᱹᱜᱟᱹᱭ ᱢᱮᱱᱟᱜᱼᱟ, ᱠᱤᱱᱛᱩ ᱱᱚᱣᱟ ᱫᱚ ᱵᱟᱭ ᱵᱟᱰᱟᱭᱟ ᱵᱟᱦᱟ ᱡᱮ ᱢᱩᱱᱥᱤ ᱫᱚ ᱦᱚᱲ ᱡᱚᱲ ᱠᱟᱣᱱᱤᱡᱼᱟ ᱥᱮ ᱵᱟᱹᱦᱩᱭ ᱟᱹᱜᱩ ᱠᱟᱣᱱᱤᱡᱼᱟ ᱥᱮ ᱮᱴᱟᱜ ᱥᱟᱶᱛᱮ ᱛᱨᱤ ᱯᱩᱨᱩᱥ ᱥᱟᱹᱜᱟᱹᱭᱮ ᱡᱚᱯᱲᱟᱣ ᱟᱠᱟᱫᱟ ᱥᱮ ᱡᱚᱲᱟᱣ ᱨᱮ ᱢᱮᱱᱟᱭ ᱠᱟᱫᱮᱭᱟᱭ᱾ ᱠᱤᱱᱛᱩ ᱱᱚᱰᱮ ᱵᱟᱦᱟ ᱫᱚ ᱠᱤᱱᱛᱩ ᱥᱮᱫᱟᱭ ᱞᱮᱠᱟᱜᱮ ᱢᱩᱱᱥᱤ ᱴᱷᱮᱱ ᱠᱷᱚᱱ ᱡᱟᱦᱟᱸ ᱢᱤᱫᱴᱟᱝ ᱩᱱᱫᱤᱱ ᱡᱟᱦᱟᱸ ᱥᱟᱹᱜᱟᱹᱭ ᱨᱮᱱᱟᱜ ᱠᱟᱛᱷᱟ ᱱᱚᱰᱮ ᱞᱟᱹᱭᱫᱟᱭ ᱡᱮ ᱩᱱᱫᱤᱱ ᱦᱩᱭᱱᱟ, ᱠᱤᱱᱛᱩ ᱮᱠᱷᱚᱱ ᱱᱤᱛ ᱯᱚᱨᱡᱚᱱᱛᱚ ᱟᱢ ᱢᱤᱫᱴᱟᱝ ᱱᱤᱥᱟᱱᱟ ᱦᱚᱸ ᱵᱟᱢ ᱮᱢᱟᱫᱤᱧᱟ ᱡᱮ ᱟᱞᱟᱝᱟᱜ ᱥᱟᱹᱜᱟᱹᱭ ᱨᱮᱱᱟᱜ ᱥᱮ ᱫᱩᱞᱟᱹᱲ ᱨᱮᱱᱟᱜ ᱡᱟᱦᱟᱸ ᱱᱤᱥᱟᱱᱟ ᱢᱤᱫᱴᱟᱝ ᱫᱚᱦᱚ ᱨᱮᱱᱟᱜ ᱥᱮ ᱪᱤᱱᱦᱟᱹ ᱫᱚᱦᱚ ᱨᱮᱱᱟᱜ ᱠᱟᱛᱷᱟ ᱵᱟᱦᱟ ᱫᱚᱭ ᱞᱟᱹᱭᱮᱫ ᱠᱟᱱᱟ, ᱦᱮᱸᱥᱮ᱾ ᱚᱱᱟ ᱯᱚᱨᱮ ᱜᱮ ᱢᱩᱱᱥᱤᱭᱟᱜ ᱢᱚᱱᱮ ᱨᱮ ᱥᱮ ᱚᱱᱛᱚᱨ ᱨᱮ ᱪᱮᱫ ᱞᱮᱠᱟᱱ ᱠᱟᱛᱷᱟ ᱩᱭᱦᱟᱹᱨᱚᱜ ᱠᱟᱱᱟ? ᱱᱚᱰᱮ ᱵᱟᱰᱟᱭ ᱧᱟᱢᱚᱜ ᱠᱟᱱᱟ ᱡᱮ ᱢᱩᱱᱥᱤᱭᱟᱜ ᱡᱤᱣᱤ ᱨᱮ ᱢᱤᱫ ᱜᱷᱟᱹᱲᱤᱡ ᱦᱮᱞᱠᱟᱣ ᱨᱟᱠᱟᱵ ᱮᱱᱟ ᱢᱟᱭᱱᱚᱣᱟᱜ ᱦᱤᱥᱟᱹ ᱥᱟᱹᱢᱩᱫ᱾ ᱤᱱᱟᱹ ᱠᱟᱛᱮᱫ ᱵᱟᱦᱟᱣᱟᱜ ᱫᱩᱞᱟᱹᱲ ᱟᱲᱟᱝ ᱵᱟᱱᱟ ᱦᱚᱲᱟᱜ ᱠᱟᱛᱷᱟᱭ ᱛᱩᱞᱟᱹ ᱠᱮᱫᱟ ᱢᱟᱱᱮ ᱢᱚᱱᱮ ᱨᱮ᱾ ᱵᱟᱦᱟ ᱜᱮ ᱦᱟᱢᱟᱞ ᱫᱚᱭ ᱟᱹᱭᱠᱟᱹᱣ ᱠᱮᱫᱮᱭᱟ᱾ ᱟᱪᱪᱷᱟ, ᱱᱟᱦᱟᱜ ᱟᱞᱚᱢ ᱵᱷᱟᱵᱽᱱᱟᱜᱼᱟ, ᱢᱮᱱ ᱠᱟᱛᱮᱫ ᱢᱩᱱᱥᱤ ᱫᱚ ᱟᱭᱟᱜ ᱡᱚᱡᱚᱢ ᱛᱤᱨᱮ ᱵᱟᱦᱟᱣᱟᱜ ᱛᱟᱨᱮᱱ ᱨᱮᱭ ᱡᱟᱜ ᱠᱮᱫᱟ᱾ ᱪᱤᱱᱦᱟᱹ ᱵᱟᱹᱭ ᱵᱟᱹᱭᱛᱮ ᱦᱟᱨᱟ ᱤᱫᱤᱜ ᱠᱟᱱᱟ ᱟᱨ ᱦᱚᱲ ᱠᱚᱢᱟ ᱤᱫᱤᱜ ᱠᱟᱱᱟ ᱟᱥᱛᱮ ᱟᱥᱛᱮ᱾ ᱚᱲᱟᱜ ᱨᱮ ᱢᱟᱭᱱᱚᱣᱟᱜ ᱢᱮᱫ ᱜᱮ ᱵᱟᱝ ᱦᱟᱹᱨᱩᱵᱚᱜ᱾ ᱢᱚᱱᱮ ᱨᱮᱭ ᱦᱩᱫᱤᱥᱮᱫᱟ, ᱪᱮᱫᱟᱜ ᱟᱫᱚᱭ ᱵᱤᱞᱚᱢᱮᱱᱟ? ᱥᱮ ᱥᱟᱯᱷᱟ ᱫᱟᱜ ᱨᱮᱱ ᱵᱚᱸᱜᱟᱭ ᱥᱟᱵ ᱠᱮᱫᱮᱭᱟ? ᱚᱦᱚᱜᱮ ᱡᱟᱹᱱᱤᱡ ᱮᱱᱛᱮ ᱥᱟᱯᱷᱟ ᱫᱟᱜ ᱢᱟ ᱵᱟᱪᱚᱭ ᱵᱮᱵᱚᱦᱟᱨ᱾ ᱤᱱᱟᱹ ᱠᱷᱟᱱ ᱜᱮ ᱵᱟᱝᱜᱮ ᱫᱩᱣᱟᱹᱨ ᱥᱮᱫ ᱨᱮ ᱢᱤᱫᱴᱮᱱ ᱟᱲᱟᱝ ᱟᱸᱡᱚᱢ ᱠᱮᱫᱟ᱾ ᱦᱮᱡ ᱤᱱᱟᱹᱧ ᱱᱩᱱᱟᱹᱜ ᱧᱤᱫᱟᱹ, ᱥᱚᱨᱮᱱ ᱠᱚ ᱡᱟᱦᱟᱸ ᱦᱟᱱᱠᱚ ᱦᱟᱱᱟ ᱥᱟᱨᱮ᱾ ᱦᱮᱡ ᱛᱚᱨᱟ ᱜᱮᱭ ᱠᱩᱞᱤ ᱠᱮᱫᱮᱭᱟ, ᱪᱤᱠᱟᱹᱛᱮᱢ ᱵᱤᱞᱚᱢᱮᱱᱟ? ᱛᱚ ᱱᱚᱰᱮ ᱡᱟᱦᱟᱸ ᱥᱮᱛᱟᱜ ᱨᱮ ᱢᱩᱱᱥᱤ ᱦᱟᱴ ᱢᱮᱱᱛᱮᱭ ᱩᱰᱩᱝ ᱞᱮᱱᱟ, ᱦᱟᱴ ᱠᱷᱚᱱ ᱨᱩᱣᱟᱹᱲ ᱛᱮ ᱩᱱᱟᱹᱜ ᱪᱮᱫᱟᱜ ᱮ ᱵᱤᱞᱚᱢᱮᱱᱟ? ᱦᱮᱡ ᱥᱟᱶ ᱛᱮᱜᱮ ᱚᱱᱟ ᱫᱚ ᱢᱟᱭᱱᱚ ᱠᱩᱞᱤ ᱠᱮᱫᱮᱭᱟ, ᱦᱮᱸ ᱥᱮ? ᱩᱱᱟᱹᱜ ᱫᱷᱟᱹᱨᱤᱡ ᱵᱚᱱ ᱵᱟᱰᱟᱭ ᱠᱮᱫᱟ, ᱛᱚ ᱱᱚᱣᱟ ᱫᱚ ᱵᱟᱭ ᱵᱟᱰᱟᱭᱟ ᱪᱮᱫ ᱠᱷᱟᱹᱛᱤᱨ ᱡᱮ ᱩᱱᱟᱹᱜ ᱮ ᱵᱤᱞᱚᱢ ᱟᱠᱟᱱᱟ᱾ ᱛᱚ ᱥᱟᱵᱫᱟ ᱠᱟᱱ ᱛᱟᱦᱮᱱᱟᱹᱧ, ᱢᱟᱱᱮ ᱥᱟᱵᱫᱟ ᱵᱚᱞᱛᱮ ᱵᱟᱡᱟᱨᱮᱫ ᱛᱟᱦᱮᱸ ᱠᱟᱱᱟ, ᱡᱟᱦᱟᱸ ᱫᱚ ᱦᱟᱹᱴᱭᱟᱹ ᱨᱮ, ᱥᱮ ᱥᱟᱵᱫᱟ ᱠᱟᱱ ᱛᱤᱧ ᱢᱮᱱᱫᱚ ᱥᱚᱭᱫᱟ, ᱡᱟᱦᱟᱸ ᱠᱟᱛᱷᱟ ᱜᱮ ᱱᱚᱝᱠᱟ ᱢᱤᱫ ᱧᱤᱫᱟᱹ ᱵᱟᱝ ᱦᱤᱡᱩᱜ ᱦᱤᱡᱩᱜ ᱛᱮ ᱜᱤᱧ ᱵᱤᱞᱚᱢᱮᱱᱟ᱾ ᱱᱩᱱᱟᱹᱜ ᱫᱤᱱ ᱛᱮᱭᱟᱝ ᱫᱩᱞᱟᱹᱲ ᱤᱭᱟᱹᱛᱮ ᱢᱟᱭᱱᱚ ᱫᱚ ᱡᱟᱹᱥᱛᱤ ᱠᱟᱛᱷᱟ ᱵᱟᱭ ᱠᱩᱞᱤ ᱞᱮᱫᱮᱭᱟ ᱟᱨ ᱡᱟᱦᱟᱱ ᱨᱩᱣᱟᱹᱲ ᱡᱟᱹᱨᱩᱲ ᱜᱮ ᱵᱟᱝ ᱠᱩᱞᱤ ᱨᱮᱭᱟᱜ᱾ ᱦᱮᱡ ᱮᱱᱟᱭ ᱛᱷᱚᱨ᱾ ᱞᱚᱴᱟ ᱫᱟᱠᱟᱭ ᱟᱹᱜᱩ ᱠᱮᱫᱟ᱾ ᱟᱹᱨᱩᱵ ᱵᱟᱲᱟ ᱠᱟᱛᱮᱫ ᱫᱟᱠᱟ ᱡᱚᱢᱮ ᱮᱦᱚᱵ ᱮᱱᱟ ᱢᱩᱱᱥᱤ ᱫᱚ᱾ ᱟᱨ ᱢᱟᱭᱱᱚ ᱫᱚ ᱩᱱᱤᱭᱟᱜ ᱢᱮᱫᱦᱟ ᱜᱮ ᱛᱟᱱ ᱢᱟᱱᱮ ᱠᱚᱭᱚᱜ ᱩᱨᱤᱡ ᱟᱠᱟᱫᱟ᱾ ᱢᱮᱫᱦᱟ ᱨᱮ ᱵᱤᱞᱚᱢᱮᱱᱟᱜ ᱨᱮᱭᱟᱜ ᱚᱱᱚᱞ ᱢᱮᱱᱟᱜ ᱥᱤᱠ ᱮᱱᱟᱝ ᱫᱟᱠᱟᱣᱟᱜ ᱨᱮᱭᱟᱲ ᱪᱟᱵᱟᱭᱮᱱᱟ᱾ ᱵᱟᱭ ᱡᱚᱢ ᱪᱟᱵᱟ ᱞᱮᱫᱟ ᱢᱩᱱᱥᱤ᱾ ᱱᱚᱣᱟ ᱫᱚ ᱢᱟᱭᱱᱚᱣᱟᱜ ᱦᱩᱫᱤᱥ ᱟᱨ ᱢᱩᱱᱥᱤ ᱫᱚ ᱵᱟᱦᱟᱣᱟᱜ ᱠᱟᱛᱷᱟ ᱫᱤᱥᱟᱹ ᱛᱮ ᱡᱚᱡᱚᱢ ᱜᱮ ᱵᱟᱝ ᱥᱟᱱᱟ ᱞᱮᱫᱮᱭᱟ᱾ ᱡᱟᱦᱟᱸ ᱞᱮᱠᱟ ᱧᱩᱛᱩᱢ ᱞᱮᱠᱟ ᱦᱤᱨᱤᱡ ᱯᱟᱹᱥᱤᱨ ᱡᱚᱢ ᱠᱟᱛᱮᱭ ᱢᱮᱱ ᱠᱮᱫᱟ, ᱤᱭᱟᱹ, ᱛᱮᱦᱮᱧ ᱫᱚ ᱢᱤᱫ ᱦᱚᱲᱤᱧ ᱴᱷᱮᱱᱤᱧ ᱪᱟᱞᱟᱜ ᱞᱟᱹᱜᱤᱫ, ᱟᱹᱰᱤ ᱟᱸᱴᱮ ᱨᱩᱣᱟᱹᱜ ᱠᱟᱱᱟ᱾ ᱦᱮᱸᱥᱮ? ᱛᱚ ᱫᱟᱠᱟ ᱡᱚᱢ ᱡᱚᱢ ᱛᱮᱜᱮ ᱢᱟᱭᱱᱚ ᱥᱟᱶᱛᱮ ᱢᱮᱱ ᱠᱮᱫᱟᱭ, ᱡᱟᱦᱟᱸ ᱫᱚ ᱯᱩᱨᱟᱹ ᱫᱟᱠᱟ ᱵᱟᱭ ᱡᱚᱢ ᱞᱮᱫ ᱨᱮᱦᱚᱸ, ᱠᱤᱱᱛᱩ ᱢᱟᱭᱱᱚ ᱴᱷᱮᱱ ᱢᱤᱫᱴᱟᱝ ᱠᱟᱛᱷᱟᱭ ᱞᱟᱹᱭ ᱠᱮᱫᱟ ᱡᱮ ᱢᱤᱫ ᱦᱚᱲ ᱴᱷᱮᱱᱮ ᱪᱟᱞᱟᱜᱼᱟ ᱮᱵᱚᱝ ᱩᱱᱤ ᱫᱚ ᱠᱤᱱᱛᱩ ᱪᱤᱠᱟᱹᱜ ᱠᱟᱱᱟ ᱡᱮ ᱟᱹᱰᱤ ᱡᱳᱨᱮ ᱨᱩᱣᱟᱹᱜ ᱠᱟᱱᱟ ᱥᱮ ᱟᱡᱟᱨ ᱨᱮᱭ ᱯᱟᱲᱟᱣ ᱟᱠᱟᱱᱟ ᱢᱮᱱᱛᱮ᱾ ᱛᱚ ᱱᱚᱰᱮ ᱚᱱᱟᱨᱮ ᱢᱟᱭᱱᱚᱭ ᱠᱩᱠᱞᱤ ᱫᱚᱦᱚ ᱠᱮᱫᱟᱭ ᱡᱮ ᱚᱠᱚᱭ ᱨᱩᱣᱟᱹᱜ ᱠᱟᱱᱟ? ᱡᱟᱦᱟᱸᱭ ᱜᱮ, ᱱᱤᱛ ᱫᱚ ᱟᱞᱚᱢ ᱠᱩᱞᱤᱧᱟ᱾ ᱱᱤᱱ ᱧᱤᱫᱟᱹᱢ ᱪᱟᱞᱟᱜᱼᱟ? ᱛᱮᱨᱫᱮᱡ ᱢᱟᱨᱥᱟᱞ ᱫᱚ ᱪᱮᱞᱮ ᱪᱤᱠᱟᱹᱭᱤᱧᱟ? ᱜᱟᱯᱟ ᱥᱮᱛᱟᱜ ᱤᱧ ᱨᱩᱣᱟᱹᱲ ᱦᱤᱡᱩᱜᱼᱟ᱾ ᱛᱚ ᱱᱚᱰᱮ ᱱᱚᱜᱼᱚᱭ ᱡᱟᱦᱟᱸ ᱡᱮ ᱧᱤᱫᱟᱹ ᱵᱮᱲᱟ ᱦᱚᱸ ᱠᱤᱱᱛᱩ ᱪᱟᱞᱟᱜ ᱥᱮ ᱧᱟᱯᱟᱢ ᱨᱮᱱᱟᱜ ᱡᱟᱦᱟᱸ ᱠᱟᱛᱷᱟ, ᱦᱟᱹᱴᱭᱟᱹ ᱠᱷᱚᱱ ᱡᱟᱦᱟᱸ ᱜᱟᱞᱢᱟᱨᱟᱣ ᱛᱟᱞᱟ ᱛᱮᱠᱤᱱ ᱨᱩᱣᱟᱹᱲ ᱚᱠᱛᱚ ᱡᱟᱦᱟᱸ ᱠᱚ ᱠᱟᱛᱷᱟ ᱠᱚᱠᱤᱱ ᱜᱟᱞᱢᱟᱨᱟᱣ ᱠᱟᱫᱟ, ᱛᱚ ᱟᱨᱦᱚᱸ ᱵᱟᱦᱟ ᱴᱷᱮᱱ ᱢᱩᱱᱥᱤ ᱫᱚ ᱪᱟᱞᱟᱜ ᱥᱟᱱᱟᱭᱮ ᱠᱟᱱᱟ ᱥᱮ ᱩᱱᱤ ᱥᱟᱶᱛᱮ ᱧᱟᱯᱟᱢ ᱥᱟᱱᱟᱭᱮ ᱠᱟᱱᱟ ᱥᱮ ᱚᱱᱠᱟᱱᱟᱜ ᱠᱟᱛᱷᱟ ᱨᱚᱯᱚᱲ ᱥᱟᱱᱟᱭᱮ ᱠᱟᱱᱟ᱾ ᱚᱱᱟ ᱞᱟᱹᱜᱤᱫ ᱛᱮ ᱱᱚᱰᱮ ᱚᱲᱟᱜ ᱨᱮ ᱢᱟᱭᱱᱚ ᱴᱷᱮᱱ ᱱᱚᱝᱠᱟᱱᱟᱜ ᱠᱟᱛᱷᱟᱭ ᱞᱟᱹᱭᱮᱫ ᱠᱟᱱᱟ, ᱦᱮᱸ ᱥᱮ, ᱮᱲᱮ ᱠᱟᱛᱷᱟ ᱞᱟᱹᱭ ᱠᱟᱛᱮᱫ ᱪᱟᱞᱟᱜ ᱦᱚᱸ ᱥᱟᱱᱟᱭᱮ ᱠᱟᱱᱟ ᱢᱮᱱᱛᱮ᱾ ᱤᱱᱟᱹ ᱯᱚᱨᱮ ᱪᱮᱫ ᱞᱮᱫᱟᱭ? ᱛᱮ ᱡᱮ ᱤᱱᱠᱟ ᱨᱚᱲ ᱵᱟᱲᱟ ᱠᱟᱛᱮᱫ ᱢᱩᱱᱥᱤ ᱫᱚ ᱢᱟᱲᱟᱝ ᱚᱲᱟᱜ ᱥᱮᱫ ᱮ ᱪᱟᱞᱟᱣ ᱮᱱᱟ᱾ ᱟᱨ ᱢᱤᱫ ᱜᱷᱟᱹᱲᱤᱡ ᱠᱷᱟᱱ ᱜᱮᱭ ᱥᱟᱯᱲᱟᱣ ᱩᱰᱩᱠ ᱮᱱᱟ᱾ ᱢᱟᱭᱱᱚ ᱴᱷᱮᱱ ᱦᱮᱡ ᱥᱩᱨ ᱠᱟᱛᱮᱭ ᱢᱮᱱ ᱠᱮᱫᱟ, "ᱪᱟᱞᱟᱜ ᱠᱟᱹᱱᱟᱹᱧ᱾" ᱱᱚᱣᱟ ᱠᱟᱛᱷᱟ ᱫᱚᱭ ᱵᱟᱰᱟᱭ ᱠᱟᱱ ᱜᱮᱭᱟ ᱡᱮ ᱢᱟᱭᱱᱚ ᱫᱚ ᱪᱮᱫ ᱦᱚᱸ ᱵᱟᱭ ᱢᱤᱛᱟᱹᱧᱟ᱾ ᱵᱟᱝ ᱫᱚ ᱢᱤᱛᱟᱹᱧ ᱟᱞᱚᱢ ᱪᱟᱞᱟᱜ, ᱟᱨ ᱵᱟᱝ ᱫᱚᱭ ᱢᱤᱛᱟᱹᱧ ᱦᱮᱸ ᱢᱟ ᱪᱟᱞᱟᱜ ᱢᱮ᱾ ᱱᱚᱝᱠᱟ ᱮᱱ ᱦᱚᱸᱭ ᱠᱩᱞᱤ ᱠᱮᱫᱮ ᱜᱮᱭᱟ ᱟᱨ ᱥᱟᱹᱨᱤᱜᱮ ᱪᱮᱫ ᱦᱚᱸ ᱵᱟᱭ ᱨᱚᱲ ᱨᱩᱣᱟᱹᱲ ᱞᱮᱫᱟ ᱢᱟᱭᱱᱚ ᱫᱚ᱾ ᱛᱩᱢᱩᱫ ᱛᱷᱤᱨ ᱜᱮᱭ ᱛᱟᱦᱮᱸᱭᱮᱱᱟ᱾ ᱛᱩᱢᱩᱫ ᱛᱷᱤᱨ ᱜᱮ ᱛᱟᱦᱮᱸᱭᱮᱱ ᱠᱷᱟᱱ ᱤᱱᱟᱹ ᱯᱚᱨᱮ ᱪᱤᱠᱟᱹ ᱚᱲᱟᱜ ᱛᱮ ᱩᱰᱩᱠ ᱪᱟᱞᱟᱜ ᱠᱟᱱᱟᱭ ᱡᱮ ᱢᱩᱱᱥᱤ ᱫᱚᱭ ᱪᱤᱠᱟᱹᱭᱮᱱᱟ, ᱩᱰᱩᱠ ᱮᱱᱟ ᱚᱲᱟᱜ ᱠᱷᱚᱱ᱾ ᱛᱤᱱᱨᱮ ᱥᱤᱸᱫᱽᱵᱟᱨᱤ ᱜᱟᱡᱟᱲ ᱴᱷᱮᱱ ᱥᱮᱱ ᱮᱱᱟ, ᱢᱩᱱᱥᱤ ᱫᱚ ᱵᱟᱭ ᱵᱟᱰᱟᱭ ᱞᱮᱫᱟ ᱚᱸᱰᱮ ᱜᱮ ᱵᱟᱦᱟ ᱫᱚ ᱢᱮᱱᱟᱭᱟ᱾ ᱜᱚᱴᱟ ᱧᱤᱫᱟᱹ ᱠᱟᱱ ᱨᱮᱦᱚᱸ ᱢᱤᱞᱟᱹᱣ ᱜᱟᱛᱮ ᱫᱚ ᱵᱟᱝ ᱠᱚᱢᱟ, ᱵᱟᱝ ᱠᱚᱢᱟ᱾ ᱧᱤᱫᱟᱹ ᱟᱨ ᱥᱤᱧ ᱨᱮᱭᱟᱜ ᱛᱟᱹᱯᱤᱱ ᱵᱟᱹᱱᱩᱜᱼᱟ᱾ ᱧᱩᱛ ᱧᱤᱫᱟᱹ ᱟᱨᱮᱞ ᱛᱮ ᱫᱟᱜ ᱮ ᱨᱮᱦᱚᱸ ᱢᱤᱞᱣᱟᱹ ᱢᱟᱭᱟ ᱫᱚ ᱵᱟᱝ ᱪᱷᱟᱰᱟᱜᱼᱟ᱾ ᱦᱮᱸ ᱥᱮ? ᱛᱚ, ᱱᱚᱰᱮ ᱢᱤᱫᱴᱟᱝ ᱤᱢᱯᱚᱨᱴᱮᱱᱴ ᱞᱟᱭᱤᱱ ᱠᱟᱱᱟ, ᱱᱚᱰᱮ ᱡᱟᱦᱟᱸ ᱱᱚᱰᱮ ᱢᱮᱱᱟᱜ ᱟᱠᱟᱫᱟ ᱡᱮ ᱢᱤᱞᱣᱟᱹ ᱜᱟᱛᱮ ᱫᱚ ᱵᱟᱝ ᱠᱚᱢᱟ, ᱧᱤᱫᱟᱹ ᱟᱨ ᱜᱚᱴᱟ ᱧᱤᱫᱟᱹᱜ ᱠᱟᱱ ᱨᱮᱦᱚᱸ, ᱵᱟᱝ, ᱚᱱᱟ ᱫᱚ ᱵᱟᱝ, ᱧᱤᱫᱟᱹ ᱟᱨ ᱥᱤᱧ ᱨᱮᱭᱟᱜ ᱛᱟᱹᱯᱤᱱ ᱵᱟᱹᱱᱩᱜ ᱟᱠᱟᱫᱟ ᱥᱮ ᱯᱷᱟᱨᱟᱠ ᱵᱟᱹᱱᱩᱜ ᱟᱠᱟᱫᱟ ᱞᱟᱹᱭᱫᱟᱭ᱾ ᱧᱩᱛ ᱧᱤᱫᱟᱹ ᱟᱨᱮᱞ ᱛᱮ ᱫᱟᱜᱽ ᱨᱮᱦᱚᱸᱭ ᱢᱤᱞᱣᱟᱹ ᱢᱟᱭᱟ ᱫᱚ ᱵᱟᱝ ᱪᱷᱟᱰᱟᱜᱼᱟ᱾ ᱡᱮ ᱩᱱᱠᱤᱱ ᱢᱩᱫᱽᱨᱮ ᱡᱟᱦᱟᱸ ᱫᱚ ᱚᱱᱠᱟᱱᱟᱜ ᱦᱚᱭ ᱫᱟᱜ ᱵᱷᱟᱱᱰᱳ ᱦᱤᱡᱩᱜ ᱨᱮᱦᱚᱸ, ᱠᱤᱱᱛᱩ ᱚᱱᱟ ᱨᱮᱱᱟᱜ ᱡᱟᱦᱟᱸ ᱢᱟᱭᱟ, ᱚᱱᱟ ᱫᱚ ᱠᱤᱱᱛᱩ ᱵᱟᱝ ᱪᱷᱟᱰᱟᱜᱼᱟ᱾ ᱚᱱᱠᱟᱜᱮ ᱢᱩᱱᱥᱤ ᱟᱨ ᱵᱟᱦᱟ ᱦᱚᱸ ᱚᱲᱟᱜ ᱨᱮ ᱠᱩᱨᱥᱟᱹ ᱵᱟᱦᱟ ᱪᱷᱟᱰᱟ ᱠᱟᱛᱮᱫ ᱦᱟᱹᱱᱤ ᱧᱮᱧᱮᱞᱮᱢᱮ ᱵᱟᱦᱟ ᱢᱟᱹᱭ ᱴᱷᱮᱱ, ᱦᱮᱸᱥᱮ? ᱚᱲᱟᱜ ᱨᱮ ᱡᱟᱦᱟᱸ ᱢᱤᱫᱴᱟᱝ ᱟᱭᱤᱡ ᱡᱩᱨᱤ ᱥᱮ ᱵᱟᱦᱟ ᱞᱮᱠᱟᱱᱤᱡ ᱵᱟᱦᱟ ᱜᱮ ᱢᱮᱱᱟᱭ ᱠᱟᱫᱮᱭᱟᱭ, ᱩᱱᱤ ᱵᱟᱦᱟ ᱵᱟᱹᱜᱤ ᱠᱟᱛᱮᱫ ᱡᱟᱦᱟᱸ ᱫᱚ ᱟᱨᱚ ᱱᱚᱰᱮ ᱵᱟᱦᱟ ᱴᱷᱮᱱᱮ ᱦᱮᱡ ᱟᱠᱟᱱᱟ᱾ ᱟᱪᱪᱷᱟ, ᱟᱪᱪᱷᱟ, ᱡᱟᱠ ᱦᱳᱠ, ᱦᱮᱸ, ᱚᱸᱰᱮ ᱵᱟᱱᱟ ᱦᱚᱲ ᱠᱤᱱ ᱧᱟᱯᱟᱢ ᱮᱱᱟ᱾ ᱫᱩᱞᱟᱹᱲ ᱥᱟᱛᱞᱟᱜ ᱚᱲᱟᱜ ᱵᱚᱸᱜᱟᱣᱟᱜ ᱵᱟᱡᱽ ᱢᱩᱫᱟᱹᱢ ᱫᱚ ᱵᱟᱦᱟᱣᱟᱜ ᱠᱟᱹᱴᱩᱵ ᱨᱮ ᱥᱚᱵᱷᱟᱭᱮᱱᱟ᱾ ᱛᱚ ᱱᱚᱰᱮ ᱢᱤᱫᱴᱟᱝ ᱡᱟᱦᱟᱸ ᱠᱟᱛᱷᱟ ᱟᱨᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱟᱭᱤᱡ ᱵᱟᱹᱦᱩ ᱥᱮ ᱢᱮᱱᱫᱚ ᱢᱟᱭᱱᱩ ᱞᱟᱹᱜᱤᱫ ᱡᱟᱦᱟᱸ ᱵᱟᱡᱽ ᱢᱩᱫᱟᱹᱢ ᱢᱩᱱᱥᱤᱭ ᱵᱮᱱᱟᱣ ᱦᱚᱪᱚ ᱞᱮᱫ ᱛᱟᱦᱮᱸ ᱠᱟᱱᱟ ᱥᱳᱱᱟᱦᱟᱨ ᱴᱷᱮᱱ ᱠᱷᱚᱱᱟᱜ, ᱛᱚ ᱩᱱᱤᱭᱟᱜ ᱛᱤᱨᱮ ᱚᱱᱟ ᱫᱚ ᱪᱤᱠᱟᱹᱭᱮᱱᱟ? ᱰᱷᱤᱞᱟᱹᱣ ᱮᱱᱟ᱾ ᱟᱨ ᱱᱚᱰᱮ ᱡᱟᱦᱟᱸ ᱚᱱᱟᱜᱮ ᱵᱟᱝ ᱞᱟᱹᱭ ᱠᱟᱛᱮᱫ ᱢᱟᱭᱱᱩᱣᱟᱜ ᱚᱱᱟ ᱵᱟᱡᱽ ᱢᱩᱫᱟᱹᱢ ᱵᱟᱦᱟ ᱴᱷᱮᱱᱮ ᱟᱹᱜᱩ ᱠᱟᱛᱮ ᱟᱨ ᱵᱟᱦᱟ ᱡᱚᱠᱷᱚᱱ ᱱᱚᱣᱟᱭ ᱦᱚᱨᱚᱜ ᱮᱫᱟ ᱠᱟᱹᱴᱩᱵ ᱨᱮ, ᱠᱤᱱᱛᱩ ᱩᱱᱤ ᱴᱷᱮᱱ ᱫᱚ ᱠᱤᱱᱛᱩ ᱟᱹᱰᱤ ᱢᱚᱡᱽ ᱥᱮ ᱥᱚᱵᱷᱟᱭᱮᱱᱟ ᱢᱮᱱᱛᱮ ᱱᱚᱰᱮ ᱡᱟᱦᱟᱸᱭ ᱞᱟᱹᱭᱫᱟ ᱵᱟᱦᱟᱣᱟᱜ ᱛᱤ ᱠᱟᱹᱴᱩᱵ ᱨᱮᱫᱚ, ᱦᱮᱸ ᱥᱮ᱾ ᱛᱚ ᱱᱤᱭᱟᱹ ᱜᱷᱚᱴᱚᱱᱟ ᱛᱟᱭᱚᱢ ᱢᱤᱫ ᱫᱤᱱᱟᱜ ᱠᱟᱛᱷᱟ᱾ ᱢᱟᱱᱫᱟᱨ ᱵᱩᱨᱩ ᱯᱟᱛᱟ ᱧᱮᱞ ᱠᱚ ᱪᱟᱞᱟᱜ ᱠᱟᱱᱟ ᱫᱤᱥᱚᱢ ᱦᱚᱲ᱾ ᱥᱩᱨ ᱥᱟᱺᱜᱤᱧ ᱨᱮᱱ ᱵᱮᱵᱟᱠ ᱨᱟᱹᱥᱠᱟᱹᱜ ᱠᱟᱱᱟ ᱠᱚ, ᱥᱟᱯᱲᱟᱣ ᱮᱱᱟ᱾ ᱠᱚᱲᱟ ᱠᱚᱫᱚ ᱛᱤᱨᱭᱳ ᱨᱮ ᱥᱩᱱᱩᱢ ᱠᱚ ᱡᱚᱫ ᱟᱠᱟᱫ ᱟᱛᱟ ᱠᱚ ᱠᱟᱱᱟ ᱟᱨ ᱠᱩᱲᱤ ᱠᱚᱫᱚ ᱦᱚᱨᱚᱜ ᱵᱟᱸᱫᱮᱱᱟᱜ ᱠᱚ ᱥᱟᱯᱷᱟ ᱥᱟᱹᱛᱚᱜ ᱠᱟᱱᱟ, ᱦᱮᱸᱥᱮ᱾ ᱛᱟᱨᱯᱚᱨ ᱪᱮᱫ ᱠᱟᱱᱟ? ᱢᱟᱭᱱᱩ ᱦᱚᱸ ᱵᱮᱜᱤᱫᱽᱨᱟᱹ ᱮᱸᱜᱟᱛᱤᱡ ᱜᱮ᱾ ᱩᱱᱤᱭᱟᱜ ᱢᱚᱱᱮ ᱟᱨ ᱡᱤᱣᱤ ᱦᱚᱸ ᱨᱟᱹᱥᱠᱟᱹ ᱛᱮ ᱯᱮᱨᱮᱡ ᱮᱱᱟ ᱟᱨ ᱯᱟᱛᱟ ᱧᱮᱞ ᱪᱟᱞᱟᱜ ᱮ ᱢᱩᱨᱩᱠ ᱫᱚᱵ ᱠᱮᱫᱟ᱾ ᱥᱚᱸᱜᱮ ᱛᱮ ᱟᱡ ᱡᱟᱶᱟᱭ ᱢᱩᱱᱥᱤ ᱦᱚᱸᱭ ᱟᱹᱨᱭᱟᱹᱣ ᱠᱮᱫᱮᱭᱟ, "ᱫᱮᱞᱟ ᱟᱞᱟᱝ ᱦᱚᱸ ᱧᱮᱧᱮᱞ᱾" ᱛᱟᱦᱞᱮ ᱡᱮᱦᱮᱛᱩ ᱱᱤᱛ ᱯᱚᱨᱡᱚᱱᱛᱚ ᱡᱟᱦᱟᱸ ᱟᱹᱠᱤᱱᱟᱜ ᱵᱟᱯᱞᱟ ᱛᱟᱭᱚᱢ, ᱮᱠᱷᱚᱱ ᱨᱮᱱ, ᱱᱚᱰᱮ ᱢᱟᱭᱱᱚ ᱡᱟᱦᱟᱸᱭ ᱞᱟᱹᱭᱫᱟᱭ ᱡᱮ ᱮᱠᱷᱚᱱᱳ ᱵᱮᱜᱤᱫᱽᱨᱟᱹ, ᱢᱮᱱᱫᱚ ᱟᱹᱠᱤᱱ ᱮᱠᱷᱚᱱᱳ ᱜᱤᱫᱽᱨᱟᱹ ᱯᱤᱫᱽᱨᱟᱹ ᱟᱹᱣᱨᱤ ᱠᱚ ᱦᱩᱭᱩᱜ ᱛᱟᱹᱠᱤᱱᱟ᱾ ᱛᱚ ᱚᱱᱟ ᱞᱮᱠᱟᱛᱮ ᱢᱟᱭᱱᱚᱣᱟᱜ ᱡᱟᱦᱟᱸ ᱚᱱᱛᱚᱨ ᱨᱮᱱᱟᱜ ᱨᱟᱹᱥᱠᱟᱹ, ᱚᱱᱟ ᱫᱚ ᱠᱤᱱᱛᱩ ᱰᱟᱺᱜᱩᱣᱟᱹ ᱞᱮᱠᱟᱜᱮ ᱢᱮᱱᱟᱜ ᱞᱮᱠᱟᱭ ᱟᱹᱭᱠᱟᱹᱣᱮᱫ ᱠᱟᱱᱟ᱾ ᱚᱱᱟᱛᱮ ᱢᱩᱱᱥᱤ ᱢᱮᱛᱟ ᱫᱮᱭᱟᱭ ᱡᱮ ᱟᱡ ᱡᱟᱶᱟᱭ ᱢᱮᱛᱟ ᱫᱮᱭᱟᱭ, ᱢᱮᱱᱫᱚ ᱟᱞᱟᱝ ᱦᱚᱸ ᱪᱚᱞᱚ ᱛᱟᱦᱚᱞᱮ ᱡᱟᱦᱟᱸ ᱯᱟᱛᱟ ᱧᱮᱞ ᱟᱞᱟᱝ ᱦᱚᱸᱞᱟᱝ ᱪᱟᱞᱟᱜᱼᱟ ᱢᱮᱱᱛᱮ, ᱦᱮᱸ ᱥᱮ᱾ ᱛᱚ ᱱᱚᱰᱮ ᱛᱟᱨᱯᱚᱨᱮ ᱪᱮᱫ ᱵᱚᱱ ᱵᱟᱰᱟᱭ ᱫᱟᱲᱮᱭᱟᱜ ᱠᱟᱱᱟ? ᱵᱟᱹᱧ ᱪᱟᱞᱟᱜᱼᱟ ᱤᱧ ᱫᱚ, ᱢᱟ ᱟᱢ ᱮᱥᱠᱟᱨ ᱜᱮ ᱧᱮᱞ ᱟᱹᱜᱩ ᱡᱚᱝ ᱢᱮ᱾ ᱫᱮᱞᱟ ᱥᱟᱸᱜᱮ ᱥᱟᱸᱜᱮ᱾ ᱟᱨ ᱢᱟᱭᱱᱚ ᱫᱚ ᱡᱤᱫᱮ ᱡᱤᱫ ᱠᱮᱫᱟ, ᱪᱤᱠᱟᱹᱭᱟᱢ? ᱢᱩᱱᱥᱤ ᱦᱚᱸᱭ ᱦᱮᱭᱟ ᱟᱫᱮᱭᱟ, ᱦᱮᱸᱥᱮ᱾ ᱛᱚ ᱱᱚᱰᱮ ᱢᱩᱱᱥᱤ ᱢᱮᱱᱮᱫ ᱠᱟᱱᱟᱭ ᱡᱮ ᱵᱟᱭ ᱪᱟᱞᱟᱜᱼᱟ ᱢᱮᱱᱛᱮ, ᱠᱤᱱᱛᱩ ᱱᱚᱣᱟ ᱫᱚ ᱠᱤᱱᱛᱩ ᱵᱟᱝ ᱦᱩᱭ ᱞᱮᱱᱟ, ᱡᱮ ᱡᱟᱦᱟᱸ ᱡᱮᱫ ᱢᱟᱭᱱᱚᱭ ᱫᱚᱦᱚ ᱞᱮᱫᱟ, ᱠᱤᱱᱛᱩ ᱚᱱᱟ ᱡᱮᱫ ᱨᱮᱜᱮ ᱢᱩᱱᱥᱤ ᱦᱚᱸ ᱦᱮᱸ ᱥᱟᱹᱨᱤ ᱦᱩᱭᱮᱱ ᱛᱟᱭᱟ, ᱥᱮ ᱪᱟᱞᱟᱜ ᱨᱮᱱᱟᱜ ᱵᱚᱲᱦᱮ ᱪᱟᱞᱟᱜ ᱦᱩᱭᱩᱜ ᱛᱟᱭ ᱜᱮᱭᱟ, ᱦᱮᱸ ᱥᱮ᱾ ᱢᱤᱫ ᱜᱷᱟᱹᱲᱤᱡ ᱛᱟᱭᱚᱢ ᱨᱟᱜ ᱢᱮᱫᱦᱟ ᱠᱟᱛᱮᱫ ᱢᱟᱭᱱᱚ ᱫᱚ ᱢᱩᱱᱥᱤ ᱴᱷᱮᱱᱮ ᱦᱮᱡ ᱥᱩᱨ ᱮᱱᱟ ᱟᱨᱮ ᱠᱩᱞᱤ ᱠᱮᱫᱮᱭᱟ, "ᱦᱟᱹᱠᱩ ᱯᱟᱠᱚ ᱚᱠᱟᱭᱮᱱ ᱛᱤᱧᱟ ᱵᱟᱡᱽ ᱢᱩᱫᱟᱹᱢ?" ᱦᱮᱸ ᱥᱮ᱾ ᱛᱚ ᱡᱮᱦᱮᱛᱩ ᱯᱟᱛᱟ ᱧᱮᱞ ᱪᱟᱞᱟᱜ ᱠᱤᱱ ᱥᱟᱹᱛᱟᱹᱜ ᱠᱟᱱᱟ, ᱛᱚ ᱥᱟᱹᱛ ᱚᱠᱛᱚ ᱜᱮ ᱡᱚᱠᱷᱚᱱ ᱢᱟᱭᱱᱚ ᱫᱚ ᱠᱤᱱᱛᱩ ᱡᱟᱦᱟᱸ ᱟᱭᱟᱜ ᱵᱟᱡᱽ ᱢᱩᱫᱟᱹᱢᱮ ᱫᱚᱦᱚ ᱞᱮᱫ ᱛᱟᱦᱮᱸ ᱠᱟᱱᱟ, ᱚᱱᱟ ᱵᱟᱡᱽ ᱢᱩᱫᱟᱹᱢ ᱠᱤᱱᱛᱩ ᱯᱟᱸᱡᱟᱛᱮ ᱵᱟᱝ ᱮ ᱧᱟᱢᱮᱫ ᱛᱟᱦᱮᱸ ᱠᱟᱱᱟ᱾ ᱟᱨ ᱵᱟᱝ ᱮ ᱧᱟᱢᱮᱫ ᱠᱷᱟᱹᱛᱤᱨ ᱪᱤᱠᱟᱹᱭᱮᱱᱟ ᱡᱮ ᱱᱚᱰᱮ ᱢᱩᱱᱥᱤ ᱴᱷᱮᱱ ᱚᱱᱟ ᱠᱟᱛᱷᱟ ᱞᱟᱹᱭ ᱞᱟᱹᱜᱤᱫᱚᱜ ᱠᱟᱱᱟ᱾ ᱧᱮᱞ ᱟᱠᱟᱫᱟᱢ? ᱥᱮ ᱠᱩᱞᱤᱭᱮ ᱠᱟᱱᱟᱭ ᱡᱮ, "ᱧᱮᱞ ᱟᱠᱟᱫᱟᱢ ᱵᱟᱡᱽ ᱢᱩᱫᱟᱹᱢ?" ᱦᱮᱸ ᱥᱮ? ᱢᱤᱫ ᱥᱟᱦᱮᱵ ᱛᱮ ᱦᱚᱭ ᱨᱚᱲ ᱯᱩᱨᱟᱹᱣ ᱠᱮᱫᱟ ᱥᱮ ᱥᱳ ᱥᱳ ᱢᱟᱭᱱᱚ᱾ ᱢᱩᱱᱥᱤ ᱫᱚ ᱪᱮᱫ ᱮ ᱢᱮᱱᱟ, ᱵᱟᱝ ᱦᱚᱸ ᱵᱟᱭ ᱢᱮᱱ ᱞᱮᱫᱟ ᱟᱨ ᱦᱮᱸ ᱦᱚᱸ ᱵᱟᱝ᱾ ᱵᱮᱸᱜᱮᱫ ᱩᱨᱤᱡ ᱠᱮᱫᱟᱭ ᱚᱛ ᱥᱮᱫ, ᱡᱮᱢᱚᱱ ᱟᱡ ᱜᱮᱭ ᱛᱚᱜᱚᱡ ᱟᱠᱟᱫ ᱵᱟᱡᱽ ᱢᱩᱫᱟᱹᱢ ᱫᱚ, ᱦᱮᱸᱥᱮ᱾ ᱛᱚ ᱠᱟᱛᱷᱟ ᱫᱚ ᱦᱩᱭᱩᱜ ᱠᱟᱱᱟ ᱡᱮ ᱩᱱᱤᱭᱟᱜ ᱢᱮᱱ ᱨᱮᱱᱟᱜ ᱥᱮ ᱚᱱᱟ ᱛᱮᱞᱟ ᱮᱢ ᱨᱮᱱᱟᱜ ᱠᱳᱱᱳ ᱠᱟᱛᱷᱟ ᱥᱮ ᱚᱱᱠᱟᱱᱟᱜ ᱨᱚᱲ ᱟᱭᱟᱜ ᱢᱚᱪᱟ ᱠᱷᱚᱱ ᱵᱟᱝ ᱩᱰᱩᱠᱚᱜ ᱠᱟᱱᱟ, ᱢᱮᱱᱫᱚ ᱥᱮ ᱟᱡ ᱮ ᱢᱚᱱᱮ ᱡᱚᱝ ᱠᱟᱱᱟ, ᱵᱟᱝ, ᱢᱚᱱᱮ ᱡᱚᱝ ᱫᱚ ᱵᱟᱝ᱾ ᱛᱚ ᱱᱚᱣᱟ ᱫᱚ ᱢᱤᱫᱴᱟᱝ ᱟᱹᱱᱟᱹᱭᱠᱟᱹᱣ ᱠᱟᱱᱟ, ᱡᱟᱦᱟᱸ ᱫᱚ ᱦᱚᱭᱛᱳ ᱟᱡ ᱜᱮ ᱢᱚᱱᱮ ᱦᱩᱭᱩᱜ ᱠᱟᱱᱟ ᱚᱱᱟ ᱵᱟᱡᱽ ᱢᱩᱫᱟᱹᱢ ᱫᱚ ᱢᱚᱪᱟᱨᱮᱭ ᱠᱚᱯᱮᱫ ᱟᱠᱟᱫᱟ ᱢᱮᱱᱛᱮ, ᱦᱮᱸᱥᱮ᱾ ᱡᱩᱫᱤ ᱨᱚᱲᱟᱭ ᱥᱮ ᱚᱱᱟ ᱦᱚᱭᱛᱳ ᱢᱟᱭᱱᱚᱭ ᱧᱮᱞ ᱧᱟᱢᱟ, ᱦᱚᱭᱛᱳ ᱤᱧᱟᱹᱜ ᱱᱚᱣᱟ ᱵᱟᱡᱽ ᱢᱩᱫᱟᱹᱢ ᱦᱚᱭᱛᱳ ᱱᱩᱭ ᱜᱮ ᱠᱩᱢᱵᱽᱲᱩ ᱟᱠᱟᱫᱟᱭ᱾ ᱚᱱᱟ ᱞᱮᱠᱟ ᱛᱮᱜᱮ ᱩᱱᱤ ᱫᱚ ᱪᱤᱠᱟᱹᱭᱮᱱᱟ, ᱢᱟᱭᱱᱚ ᱥᱮᱫ ᱵᱟᱝ ᱠᱚᱭᱚᱜ ᱠᱟᱛᱮᱫ ᱩᱱᱤ ᱫᱚ ᱚᱛ ᱥᱮᱫ ᱠᱚᱭᱚᱜ ᱛᱩᱢᱵᱩᱫ ᱛᱷᱤᱨ ᱮᱱᱟᱭ, ᱦᱮᱸᱥᱮ᱾ ᱟᱨ ᱢᱤᱫᱴᱟᱝ ᱠᱟᱛᱷᱟ ᱦᱚᱸ ᱠᱤᱱᱛᱩ ᱢᱩᱱᱥᱤ ᱵᱟᱝ ᱮ ᱢᱮᱱ ᱫᱟᱲᱮᱭᱟᱫᱟ, ᱦᱮᱸᱥᱮ᱾ ᱛᱚ ᱱᱚᱣᱟ ᱞᱮᱠᱟ ᱛᱮᱜᱮ ᱱᱚᱣᱟ ᱡᱟᱦᱟᱸ ᱦᱩᱰᱤᱧ ᱠᱟᱹᱦᱱᱤ ᱵᱟᱡᱽ ᱢᱩᱫᱟᱹᱢ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱠᱟᱹᱦᱱᱤ ᱛᱟᱞᱟ ᱛᱮᱜᱮ ᱠᱤᱱᱛᱩ ᱚᱱᱠᱟᱱᱟᱜ ᱟᱭᱢᱟ ᱡᱟᱦᱟᱸ ᱠᱟᱛᱷᱟ ᱠᱚ ᱛᱚ ᱱᱚᱰᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱡᱮ ᱢᱤᱫᱴᱟᱝ ᱦᱩᱰᱤᱧ ᱡᱟᱦᱟᱸ ᱫᱚ ᱡᱩᱫᱤ ᱵᱚᱱ ᱧᱮᱞᱟ, ᱡᱮ ᱫᱩᱞᱟᱹᱲ ᱫᱩᱞᱟᱹᱲᱤᱭᱟᱹ ᱠᱚᱣᱟᱜ ᱪᱤᱱᱦᱟᱹ ᱥᱮ ᱩᱯᱨᱩᱢ ᱞᱮᱠᱟᱛᱮ ᱡᱟᱦᱟᱸ ᱠᱚᱫᱚ ᱥᱮᱫᱟᱭ ᱠᱷᱚᱱ ᱜᱮ ᱱᱚᱣᱟ ᱪᱤᱠᱟᱹᱜ ᱠᱟᱱᱟ, ᱟᱹᱠᱤᱱᱟᱜ ᱢᱤᱫᱴᱟᱝ ᱡᱟᱦᱟᱸ ᱯᱨᱚᱛᱤᱥᱴᱷᱟᱱᱤᱠ ᱨᱩᱯ ᱞᱮᱠᱟᱛᱮ ᱵᱤᱵᱷᱤᱱᱱᱚ ᱜᱤᱯᱷᱴ ᱥᱮ ᱱᱚᱝᱠᱟᱱᱟᱜ ᱡᱟᱦᱟᱱᱟᱜ ᱜᱮ ᱮᱢ ᱥᱮ ᱮᱯᱮᱢ ᱪᱟᱯᱟᱞ ᱠᱤᱱᱛᱩ ᱥᱮᱫᱟᱭ ᱠᱷᱚᱱ ᱜᱮ ᱢᱮᱱᱟᱜ ᱟᱠᱟᱫᱟ, ᱦᱮᱸ ᱥᱮ᱾ ᱴᱷᱤᱠ ᱚᱱᱠᱟ ᱜᱮ ᱱᱚᱣᱟ ᱠᱟᱹᱦᱱᱤ ᱛᱟᱞᱟ ᱛᱮᱦᱚᱸ ᱱᱚᱰᱮ ᱡᱟᱦᱟᱸ ᱟᱫᱤᱛᱛᱚ ᱢᱤᱛᱨᱚ ᱥᱟᱱᱛᱟᱞᱤ ᱜᱚᱢᱠᱮ ᱱᱚᱣᱟ ᱠᱟᱹᱦᱱᱤ ᱛᱟᱞᱟᱛᱮ ᱩᱫᱩᱜ ᱥᱚᱫᱚᱨ ᱮᱫᱟᱭ, ᱱᱚᱰᱮ ᱫᱚ ᱠᱤᱱᱛᱩ ᱵᱟᱥᱢᱩᱫᱚᱢ ᱨᱮᱱᱟᱜ ᱠᱟᱛᱷᱟᱭ ᱞᱟᱹᱭᱮᱫ ᱠᱟᱱᱟ, ᱦᱮᱸ ᱥᱮ᱾ ᱛᱚ ᱚᱱᱟ ᱪᱷᱟᱰᱟ ᱟᱹᱰᱤ ᱠᱤᱪᱷᱩ ᱡᱟᱦᱟᱸ ᱜᱤᱯᱷᱴ ᱞᱮᱠᱟᱛᱮ ᱡᱮ ᱡᱮᱢᱚᱱ ᱡᱟᱦᱟᱸᱭ ᱠᱚ ᱫᱟᱲᱮᱭᱟᱜ ᱠᱟᱱᱟ, ᱛᱚ ᱱᱚᱣᱟ ᱞᱮᱠᱟᱛᱮ ᱮᱢᱟ ᱠᱚ ᱠᱟᱱᱟ ᱠᱚ᱾ ᱥᱮᱫᱟᱭ ᱦᱚᱸ ᱛᱟᱦᱮᱸ ᱠᱟᱱᱟ, ᱱᱟᱦᱟᱜ ᱦᱚᱸ ᱢᱮᱱᱟᱜ ᱟᱠᱟᱫᱟ᱾ ᱱᱚᱣᱟ ᱫᱚ ᱫᱩᱞᱟᱹᱲ ᱫᱩᱯᱩᱞᱟᱹᱲ ᱨᱮᱱᱟᱜ ᱢᱤᱫᱴᱟᱝ ᱪᱤᱱᱦᱟᱹ ᱞᱮᱠᱟᱛᱮ ᱡᱟᱦᱟᱸ ᱫᱚ ᱩᱯᱨᱩᱢ ᱥᱮ ᱥᱟᱱᱟᱢ ᱠᱚᱜᱮ ᱵᱟᱰᱟᱭᱟ᱾ ᱛᱚ ᱱᱚᱰᱮ ᱡᱟᱦᱟᱸ ᱫᱚ ᱱᱚᱣᱟ ᱠᱟᱹᱦᱱᱤ ᱡᱩᱫᱤ ᱵᱚᱱ ᱜᱟᱞᱚᱪᱟ, ᱛᱟᱦᱚᱞᱮ ᱱᱚᱰᱮ ᱡᱟᱦᱟᱸ ᱧᱮᱞ ᱧᱟᱢᱚᱜ ᱠᱟᱱᱟ ᱡᱮ ᱢᱩᱱᱥᱤ, ᱢᱮᱱᱫᱚ ᱱᱚᱰᱮ ᱫᱚ ᱠᱤᱱᱛᱩ ᱡᱟᱦᱟᱸ ᱱᱚᱣᱟ ᱠᱟᱹᱦᱱᱤ ᱨᱮ ᱡᱟᱦᱟᱸ ᱟᱥᱚᱞ ᱡᱟᱦᱟᱸ ᱛᱷᱤᱢ ᱠᱟᱱᱟ ᱥᱮ ᱪᱩᱨᱤᱛ ᱠᱟᱱᱟ ᱠᱚ, ᱱᱚᱰᱮ ᱫᱚ ᱯᱮᱭᱟ ᱪᱩᱨᱤᱛ ᱨᱮᱱᱟᱜ ᱠᱟᱛᱷᱟ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱢᱩᱱᱥᱤ, ᱢᱟᱭᱱᱩ ᱟᱨ ᱵᱟᱦᱟ, ᱦᱮᱸ ᱥᱮ᱾ ᱢᱩᱱᱥᱤ ᱟᱨ ᱵᱟᱦᱟ ᱛᱟᱞᱟᱨᱮ ᱡᱟᱦᱟᱸ ᱢᱤᱫᱴᱟᱝ ᱥᱟᱹᱜᱟᱹᱭ, ᱚᱱᱟ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ᱾ ᱟᱨ ᱢᱟᱭᱱᱩ ᱥᱟᱶᱛᱮ ᱢᱩᱱᱥᱤᱭᱟᱜ ᱡᱟᱦᱟᱸ ᱥᱟᱹᱜᱟᱹᱭ ᱥᱮ ᱥᱚᱢᱯᱚᱨᱠᱚ, ᱚᱱᱟ ᱫᱚ ᱦᱩᱭᱩᱜ ᱠᱟᱱᱟ ᱵᱟᱯᱞᱟ ᱥᱟᱹᱜᱟᱹᱭ ᱥᱮ ᱡᱩᱨᱤᱯᱟᱹᱨᱤ ᱥᱟᱹᱜᱟᱹᱭ᱾ ᱵᱟᱯᱞᱟ ᱯᱚᱨᱮᱱᱟᱜ ᱡᱟᱦᱟᱸ ᱥᱟᱹᱜᱟᱹᱭ ᱠᱟᱱᱟ᱾ ᱠᱤᱱᱛᱩ ᱱᱚᱣᱟ ᱠᱤᱱ ᱢᱩᱫᱽᱨᱮ ᱱᱚᱰᱮ ᱠᱤᱱᱛᱩ ᱢᱤᱫᱴᱟᱝ ᱱᱚᱝᱠᱟᱱᱟᱜ ᱯᱚᱨᱤᱵᱮᱥ ᱥᱮ ᱱᱚᱝᱠᱟᱱᱟᱜ ᱥᱤᱪᱩᱭᱮᱥᱮᱱ ᱛᱮᱭᱟᱨ ᱟᱠᱟᱱᱟ, ᱡᱟᱦᱟᱸ ᱫᱚ ᱢᱩᱱᱥᱤ ᱪᱤᱠᱟᱹᱭᱮᱫᱟᱭ ᱡᱮ ᱩᱱᱤᱭᱟᱜ ᱡᱟᱦᱟᱸ ᱫᱚ ᱵᱟᱨ ᱥᱮᱫ, ᱢᱮᱱᱫᱚ ᱢᱤᱫᱴᱟᱝ ᱢᱟᱭᱱᱚᱣᱟᱜ ᱪᱤᱱᱛᱟᱹ ᱟᱨ ᱢᱤᱫᱴᱟᱝ ᱫᱚ ᱵᱟᱦᱟ ᱤᱫᱤ ᱠᱟᱛᱮ ᱪᱤᱱᱛᱟᱹ, ᱩᱭᱦᱟᱹᱨ ᱵᱷᱟᱵᱽᱱᱟ ᱨᱮ ᱠᱤᱱᱛᱩ ᱢᱮᱱᱟᱭ ᱠᱟᱫᱮᱭᱟ, ᱦᱮᱸᱥᱮ᱾ ᱛᱚ ᱱᱚᱣᱟ ᱞᱮᱠᱟᱛᱮ ᱢᱤᱫᱴᱟᱝ ᱡᱟᱦᱟᱸ ᱫᱚ ᱟᱵᱚ ᱵᱚᱱ ᱧᱮᱞ ᱫᱟᱲᱮᱭᱟᱜ ᱠᱟᱱᱟ ᱡᱮ ᱡᱩᱫᱤ ᱵᱚᱱ ᱞᱟᱹᱭᱟ ᱵᱟᱝᱞᱟ ᱞᱮᱠᱟᱛᱮ ᱡᱟᱦᱟᱸ ᱠᱟᱛᱷᱟ ᱠᱟᱱᱟ ᱯᱚᱨᱚᱠᱤᱭᱚ ᱥᱚᱢᱯᱚᱨᱠᱚ ᱥᱮ ᱯᱚᱨᱚᱠᱤᱭᱟᱹ ᱨᱮᱱᱟᱜ ᱡᱟᱦᱟᱸ ᱫᱩᱞᱟᱹᱲ ᱥᱮ, ᱦᱮᱸ, ᱢᱮᱱᱫᱚ ᱚᱲᱟᱜ ᱨᱮᱱ ᱵᱟᱹᱦᱩ ᱛᱟᱦᱮᱱ ᱛᱮ ᱥᱮ ᱟᱨ ᱢᱤᱫᱴᱟᱝ ᱛᱤᱨᱞᱟᱹ ᱥᱟᱶᱛᱮ ᱱᱚᱝᱠᱟᱱᱟᱜ ᱡᱟᱦᱟᱸ ᱥᱚᱢᱯᱚᱨᱠᱚ ᱨᱮᱱᱟᱜ ᱥᱮ ᱥᱟᱹᱜᱟᱹᱭ ᱨᱮᱱᱟᱜ ᱡᱟᱦᱟᱸ ᱠᱟᱛᱷᱟ, ᱱᱚᱣᱟ ᱫᱚ ᱱᱮᱛᱟᱨᱟᱜ ᱫᱚ ᱵᱟᱝ ᱠᱟᱱᱟ, ᱟᱹᱰᱤ ᱥᱮᱫᱟᱭ ᱠᱷᱚᱱ ᱜᱮ ᱱᱚᱝᱠᱟᱱᱟᱜ ᱠᱟᱛᱷᱟ ᱫᱚ ᱢᱮᱱᱟᱜ ᱟᱠᱟᱫᱟ᱾ ᱮᱵᱚᱝ ᱚᱱᱟ ᱠᱚ ᱥᱟᱶᱦᱮᱫ ᱛᱟᱞᱟ ᱛᱮᱦᱚᱸ ᱠᱤᱱᱛᱩ ᱥᱮᱫᱟᱭ ᱠᱷᱚᱱ ᱜᱮ ᱪᱟᱨᱪᱟᱣ ᱦᱤᱡᱩᱜ ᱠᱟᱱᱟ, ᱥᱮ ᱚᱱᱠᱟᱱᱟᱜ ᱚᱱᱟ ᱠᱚ ᱤᱫᱤ ᱠᱟᱛᱮᱫ ᱚᱞᱵᱤᱞ, ᱠᱟᱹᱦᱱᱤ, ᱜᱟᱢᱟᱢ, ᱦᱮᱸ᱾ ᱛᱚ ᱱᱚᱣᱟ ᱠᱚ ᱛᱚᱞᱟᱥ ᱡᱩᱫᱤ ᱵᱚᱱ ᱧᱮᱞᱟ, ᱱᱚᱣᱟ ᱥᱟᱶᱦᱮᱫ ᱨᱮ ᱠᱤᱱᱛᱩ ᱟᱭᱢᱟ ᱵᱚᱱ ᱧᱮᱞᱟ ᱥᱮ ᱟᱭᱢᱟ ᱵᱚᱱ ᱵᱟᱰᱟᱭ ᱧᱟᱢ ᱫᱟᱲᱮᱭᱟᱜᱼᱟ, ᱡᱟᱦᱟᱸ ᱫᱚ ᱥᱟᱶᱦᱮᱫ ᱛᱟᱞᱟ ᱛᱮᱦᱚᱸ ᱱᱚᱣᱟ ᱨᱮᱱᱟᱜ ᱢᱤᱫᱴᱟᱝ ᱚᱱᱠᱟᱱᱟᱜ ᱪᱤᱛᱟᱹᱨ ᱠᱚ ᱪᱤᱠᱟᱹ ᱡᱷᱟᱞᱠᱟᱣ ᱟᱠᱟᱱᱟ, ᱦᱮᱸᱥᱮ᱾ ᱛᱚ ᱴᱷᱤᱠ ᱱᱚᱰᱮ ᱢᱩᱱᱥᱤ ᱟᱨ ᱢᱟᱭᱱᱚ ᱟᱨ ᱵᱟᱦᱟ, ᱱᱚᱣᱟ ᱫᱚ ᱢᱤᱫᱴᱟᱝ ᱱᱟᱭᱚᱠ ᱫᱚ ᱥᱮ ᱥᱩᱵᱷᱚ ᱪᱚᱨᱤᱛ ᱫᱚ ᱢᱤᱫᱴᱟᱝ ᱢᱩᱱᱥᱤ ᱜᱮ ᱠᱟᱱᱟᱭ, ᱟᱨ ᱱᱟᱭᱤᱠᱟ ᱫᱚ ᱵᱟᱨᱭᱟ ᱪᱚᱨᱤᱛ ᱵᱚᱱ ᱵᱟᱰᱟᱭ ᱧᱟᱢᱮᱫ ᱠᱟᱱᱟ, ᱢᱟᱭᱱᱚ ᱟᱨ ᱵᱟᱦᱟ᱾ ᱦᱮᱸ, ᱱᱚᱣᱟ ᱞᱮᱠᱟᱛᱮ ᱡᱮ ᱪᱤᱠᱟᱹᱜ ᱠᱟᱱᱟ ᱡᱮ ᱢᱩᱱᱥᱤ ᱴᱷᱮᱱ ᱫᱚ ᱚᱠᱚᱭ ᱡᱟᱹᱥᱛᱤ ᱫᱩᱞᱟᱹᱲᱟᱭ ᱥᱮ ᱚᱠᱚᱭ ᱟᱭᱤᱡ ᱢᱚᱱᱮ ᱚᱱᱛᱚᱨ ᱨᱮᱱ ᱡᱟᱦᱟᱸ ᱫᱚ ᱡᱩᱨᱤ ᱞᱮᱠᱟᱛᱮᱭ ᱢᱟᱱᱟᱣ ᱵᱟᱛᱟᱣ ᱮ ᱠᱟᱱᱟ, ᱱᱚᱰᱮ ᱦᱚᱸ ᱠᱤᱱᱛᱩ ᱢᱩᱱᱥᱤ ᱱᱚᱣᱟ ᱫᱚ ᱠᱤᱱᱛᱩ ᱵᱟᱝ ᱮ ᱜᱚᱴᱟ ᱫᱟᱲᱮᱭᱟᱜ ᱠᱟᱱᱟ, ᱡᱟᱦᱟᱸᱛᱮ ᱟᱡ ᱢᱤᱫᱴᱟᱝ ᱢᱟᱱᱚᱥᱤᱠ ᱥᱮ ᱚᱱᱠᱟᱱᱟᱜ ᱩᱭᱦᱟᱹᱨ ᱨᱮ ᱥᱟᱨᱟ ᱜᱷᱟᱹᱲᱤᱡ ᱜᱮ ᱪᱤᱠᱟᱹ ᱩᱭᱦᱟᱹᱨ ᱨᱮᱜᱮ ᱢᱮᱱᱟᱭ ᱠᱟᱫᱮᱭᱟ᱾ ᱛᱚ ᱱᱚᱰᱮ ᱢᱤᱫᱴᱟᱝ ᱡᱟᱦᱟᱸ ᱵᱤᱵᱷᱮᱫ ᱠᱟᱱᱟ, ᱡᱟᱦᱟᱸ ᱫᱚ ᱠᱩᱦᱮ ᱨᱮᱱᱟᱜ ᱡᱟᱦᱟᱸ ᱧᱩᱛᱩᱢ ᱠᱟᱱᱟ ᱵᱟᱡᱽ ᱢᱩᱫᱟᱹᱢ, ᱡᱟᱦᱟᱸ ᱱᱚᱰᱮ ᱥᱮᱨᱮᱧ ᱨᱮ ᱡᱟᱦᱟᱸ ᱱᱚᱰᱮ ᱞᱟᱹᱭᱮᱫ ᱠᱟᱱ ᱛᱟᱦᱮᱸ ᱠᱟᱱᱟᱭ ᱢᱟᱭᱱᱚ, ᱛᱚ ᱱᱚᱰᱮ ᱞᱟᱹᱭᱫᱟᱭ ᱟᱢᱟᱜ ᱡᱤᱣᱤ ᱡᱤᱵᱚᱱ ᱨᱮ ᱤᱧ, ᱡᱤᱵᱚᱱ ᱤᱧ ᱨᱮ, ᱤᱧᱟᱹᱜ ᱡᱤᱣᱤ ᱡᱤᱵᱚᱱ ᱟᱢ ᱨᱮ, ᱡᱤᱣᱤ ᱡᱤᱣᱤ ᱡᱤᱵᱚᱱ ᱛᱚᱯᱚᱞ ᱵᱟᱡᱮᱱ, ᱵᱟᱡᱽ ᱢᱩᱫᱟᱹᱢ ᱞᱮᱠᱟ ᱵᱟᱡᱮᱱᱟᱨᱮ᱾ ᱦᱮᱸᱥᱮ? ᱱᱚᱰᱮ ᱡᱟᱦᱟᱸ ᱵᱟᱡᱽ ᱢᱩᱫᱟᱹᱢ ᱠᱟᱹᱦᱱᱤ ᱠᱟᱱᱟ, ᱱᱚᱣᱟ ᱠᱟᱹᱦᱱᱤ ᱨᱮᱱᱟᱜ ᱧᱩᱛᱩᱢ ᱛᱟᱞᱟ ᱛᱮᱜᱮ ᱡᱟᱦᱟᱸ ᱫᱚ ᱵᱟᱡᱽ ᱢᱩᱫᱟᱹᱢ ᱨᱮᱱᱟᱜ ᱠᱟᱛᱷᱟ ᱦᱤᱡᱩᱜ ᱠᱟᱱᱟ, ᱟᱨ ᱱᱚᱣᱟ ᱵᱟᱡᱽ ᱢᱩᱫᱟᱹᱢ ᱦᱚᱛᱮᱡ ᱛᱮᱜᱮ ᱱᱚᱣᱟ ᱠᱟᱹᱦᱱᱤ ᱨᱮᱱᱟᱜ ᱡᱟᱦᱟᱸ ᱢᱩᱞ ᱥᱟᱛᱟᱢ, ᱚᱱᱟ ᱫᱚ ᱠᱤᱱᱛᱩ ᱢᱤᱫᱴᱟᱝ ᱵᱟᱦᱟ ᱟᱨ ᱢᱟᱭᱱᱚᱣᱟᱜ ᱛᱟᱞᱟᱨᱮ ᱢᱩᱱᱥᱤ ᱫᱚ ᱢᱤᱫᱴᱟᱝ ᱱᱚᱝᱠᱟᱱ ᱢᱤᱫᱴᱟᱝ ᱪᱚᱨᱤᱛ ᱠᱟᱱᱟᱭ, ᱡᱟᱦᱟᱸ ᱫᱚ ᱱᱚᱣᱟ ᱵᱟᱡᱽ ᱢᱩᱫᱟᱹᱢ ᱠᱷᱟᱹᱛᱤᱨ ᱛᱮᱜᱮ ᱱᱚᱣᱟ ᱵᱟᱦᱟ ᱟᱨ ᱢᱟᱭᱱᱚ ᱛᱟᱞᱟᱨᱮ ᱢᱩᱱᱥᱤ ᱫᱚ ᱢᱤᱫᱴᱟᱝ ᱵᱤᱨᱳᱫᱷᱤ ᱮᱵᱚᱝ ᱪᱤᱠᱟᱹ ᱵᱟᱹᱲᱤᱡ ᱪᱚᱨᱤᱛ ᱢᱮᱱᱛᱮ ᱱᱚᱰᱮ ᱥᱮ ᱡᱟᱦᱟᱸ ᱫᱚ ᱟᱭᱟᱜ ᱫᱩᱞᱟᱹᱲ ᱡᱩᱫᱤ ᱵᱚᱱ ᱞᱟᱹᱭᱟ, ᱥᱮ ᱚᱱᱠᱟᱱᱟᱜ ᱢᱤᱫᱴᱟᱝ ᱩᱱᱠᱤᱱ ᱴᱷᱮᱱ ᱠᱷᱚᱱ ᱜᱮ ᱪᱤᱠᱟᱹᱜ ᱠᱟᱱᱟᱭ, ᱡᱩᱫᱤ ᱵᱟᱦᱟ ᱦᱚᱸ ᱠᱤᱱᱛᱩ ᱚᱱᱟ ᱠᱟᱛᱷᱟᱭ ᱵᱟᱰᱟᱭ ᱧᱟᱢ ᱫᱟᱲᱮᱭᱟᱜᱼᱟ, ᱥᱮ ᱢᱟᱭᱱᱚ ᱦᱚᱸ ᱱᱚᱣᱟ ᱠᱟᱛᱷᱟᱭ ᱵᱟᱰᱟᱭ ᱧᱟᱢ ᱫᱟᱲᱮᱭᱟᱜᱼᱟ ᱡᱮ ᱢᱩᱱᱥᱤ ᱫᱚ ᱱᱚᱝᱠᱟ ᱵᱮᱯᱟᱨ, ᱥᱮ ᱡᱟᱦᱟᱸ ᱫᱚ ᱵᱟᱡᱽ ᱢᱩᱫᱟᱹᱢ ᱟᱫ ᱠᱷᱟᱹᱛᱤᱨ ᱯᱚᱨᱮ ᱡᱚᱠᱷᱚᱱ ᱢᱟᱭᱱᱚ ᱢᱩᱱᱥᱤ ᱠᱩᱞᱤ ᱞᱮᱫᱮᱭᱟᱭ, ᱠᱤᱱᱛᱩ ᱚᱱᱟ ᱢᱩᱱᱥᱤ ᱚᱱᱟ ᱨᱮᱱᱟᱜ ᱛᱮᱞᱟ ᱠᱤᱱᱛᱩ ᱵᱟᱝ ᱮ ᱮᱢ ᱫᱟᱲᱮᱭᱟᱜ ᱛᱟᱦᱮᱸᱫ᱾ ᱪᱮᱫᱟᱜ ᱥᱮ ᱠᱟᱨᱚᱱ ᱚᱱᱟ ᱟᱭᱟᱜ ᱡᱟᱦᱟᱸ ᱩᱠᱩ ᱠᱟᱛᱷᱟ ᱥᱮ ᱩᱠᱩ ᱫᱩᱞᱟᱹᱲ ᱨᱮᱱᱟᱜ ᱠᱟᱛᱷᱟ ᱠᱤᱱᱛᱩ ᱵᱟᱝ ᱮ ᱥᱚᱫᱚᱨ᱾ ᱢᱩᱱᱥᱤᱭᱟᱜ ᱡᱟᱦᱟᱸ ᱥᱚᱝᱥᱟᱨ ᱜᱷᱟᱨᱚᱸᱡᱽ, ᱚᱱᱟ ᱫᱚ ᱨᱟᱹᱯᱩᱫ ᱥᱮ ᱵᱷᱟᱸᱜᱚᱲᱚᱜ ᱛᱟᱹᱠᱤᱱᱟ᱾ ᱟᱨ ᱟᱹᱠᱤᱱ ᱢᱩᱫᱽ ᱨᱮᱜᱮ ᱢᱤᱫᱴᱟᱝ ᱡᱟᱦᱟᱸ ᱫᱚ ᱵᱮᱵᱟᱹᱲᱤᱡ ᱥᱟᱹᱜᱟᱹᱭ ᱞᱮᱠᱟᱛᱮ ᱟᱹᱠᱤᱱ ᱢᱩᱫᱽᱨᱮ ᱧᱮᱞ ᱧᱟᱢᱚᱜᱼᱟ᱾ ᱟᱨ ᱚᱱᱠᱟ ᱞᱮᱠᱟ ᱛᱮᱦᱚᱸ ᱠᱤᱱᱛᱩ ᱵᱟᱦᱟ ᱦᱚᱸ ᱡᱩᱫᱤ ᱱᱚᱣᱟ ᱠᱷᱚᱵᱚᱨᱮ ᱵᱟᱰᱟᱭ ᱧᱟᱢ ᱫᱟᱲᱮᱭᱟᱜᱼᱟ ᱥᱮ ᱵᱟᱰᱟᱭ ᱠᱮᱭᱟᱭ, ᱛᱟᱦᱚᱞᱮ ᱠᱤᱱᱛᱩ ᱪᱤᱠᱟᱹ, ᱚᱱᱟ ᱞᱮᱠᱟ ᱛᱮᱦᱚᱸ ᱵᱟᱦᱟ ᱴᱷᱮᱱ ᱦᱚᱸ ᱠᱤᱱᱛᱩ ᱢᱩᱱᱥᱤ ᱫᱚᱭ ᱵᱟᱹᱲᱤᱡ ᱠᱚᱜ ᱠᱚᱣᱟ᱾ ᱦᱮᱸᱥᱮ? ᱱᱚᱣᱟ ᱞᱮᱠᱟᱛᱮ ᱱᱚᱣᱟ ᱡᱟᱦᱟᱸ ᱦᱩᱰᱤᱧ ᱠᱟᱹᱦᱱᱤ ᱠᱟᱱᱟ, ᱡᱮ ᱱᱚᱣᱟ ᱨᱮᱫᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱢᱤᱫᱴᱟᱝ ᱥᱚᱢᱟᱡᱽ ᱨᱮ ᱡᱟᱦᱟᱸ ᱱᱤᱛᱚᱜ ᱥᱮ ᱵᱚᱨᱛᱚᱢᱟᱱ ᱥᱮᱫᱟᱭ ᱦᱚᱸ ᱱᱤᱛ ᱡᱩᱫᱤ ᱵᱚᱱ ᱞᱟᱹᱭᱟ ᱥᱟᱶᱛᱟ ᱨᱮ ᱥᱮ ᱥᱚᱢᱟᱡᱽ ᱨᱮ ᱱᱤᱛᱚᱜ ᱡᱟᱦᱟᱸ ᱯᱚᱨᱤᱥᱛᱷᱤᱛᱤ ᱠᱟᱱᱟ, ᱡᱟᱦᱟᱸ ᱫᱚᱧ ᱞᱟᱹᱭᱮᱫ ᱠᱟᱱᱟ ᱵᱟᱝᱞᱟᱛᱮ ᱯᱚᱨᱚᱠᱤᱭᱚ ᱥᱚᱢᱯᱚᱨᱠᱚ, ᱡᱟᱹᱥᱛᱤ ᱠᱟᱭᱛᱮ ᱡᱟᱹᱥᱛᱤ ᱱᱟᱦᱟᱜ ᱚᱠᱛᱚ ᱨᱮᱦᱚᱸ ᱠᱤᱱᱛᱩ ᱚᱱᱟ ᱪᱤᱠᱟᱹᱜ ᱠᱟᱱᱟ, ᱵᱟᱹᱲᱛᱤᱜ ᱠᱟᱱᱟ᱾ ᱟᱨ ᱡᱮ ᱚᱱᱟ ᱠᱚ ᱦᱚᱛᱮ ᱛᱮᱜᱮ ᱵᱤᱵᱷᱤᱱᱱᱚ ᱢᱟᱱᱮ ᱟᱹᱰᱤ ᱞᱮᱠᱟ, ᱟᱹᱰᱤ ᱟᱭᱢᱟ ᱜᱷᱟᱨᱚᱸᱡᱽ ᱪᱤᱠᱟᱹᱜ ᱠᱟᱱᱟ, ᱪᱷᱤᱛᱤ ᱵᱤᱛᱤᱜ ᱠᱟᱱᱟ, ᱦᱮᱸ, ᱨᱟᱹᱯᱩᱫᱚᱜ ᱠᱟᱱᱟ, ᱦᱮᱸ, ᱵᱟᱯᱞᱟ ᱵᱟᱨᱥᱤᱧ ᱥᱮ 5 ᱢᱟᱦᱟ, 3 ᱢᱟᱦᱟ ᱛᱮᱜᱮ ᱡᱟᱦᱟᱸ ᱫᱚ ᱪᱤᱠᱟᱹᱜ ᱠᱟᱱᱟ ᱡᱮ ᱵᱮᱥᱤ ᱫᱤᱱ ᱠᱤᱱᱛᱩ ᱡᱟᱦᱟᱸ ᱫᱚ ᱵᱟᱝ ᱴᱮᱠᱟᱣ ᱫᱟᱲᱮᱭᱟᱜ ᱠᱟᱱᱟ᱾ ᱟᱨ ᱵᱟᱠᱷᱟᱱ ᱡᱚᱠᱷᱚᱱ ᱠᱷᱚᱱ ᱜᱮ ᱱᱚᱣᱟ ᱚᱱᱠᱟᱱ ᱟᱹᱠᱤᱱ ᱡᱩᱨᱤᱯᱟᱹᱨᱤ ᱥᱟᱹᱜᱟᱹᱭ ᱢᱩᱫᱽᱨᱮ ᱱᱚᱝᱠᱟᱱᱟᱜ ᱥᱚᱢᱯᱚᱨᱠᱚ ᱥᱮ ᱥᱟᱹᱜᱟᱹᱭ ᱡᱚᱯᱲᱟᱜ ᱠᱟᱱᱟ ᱥᱮ ᱡᱚᱲᱟᱣ ᱢᱮᱱᱟᱜ ᱠᱷᱟᱱ, ᱛᱚ ᱡᱚᱠᱷᱚᱱ ᱜᱮ ᱚᱱᱟ ᱥᱚᱫᱚᱨᱚᱜ ᱠᱟᱱᱟ, ᱠᱤᱱᱛᱩ ᱟᱹᱰᱤ ᱟᱭᱢᱟ ᱮᱴᱠᱮᱴᱚᱬᱮ ᱦᱤᱡᱩᱜ ᱠᱟᱱᱟ᱾ ᱮᱵᱚᱝ ᱩᱱᱠᱤᱱ ᱡᱩᱨᱤᱯᱟᱹᱨᱤ ᱢᱩᱫᱽᱨᱮ ᱱᱚᱣᱟ ᱨᱮᱱᱟᱜ ᱵᱤᱵᱷᱮᱫ ᱥᱮ ᱡᱟᱦᱟᱸ ᱫᱚ ᱟᱵᱚ ᱵᱟᱯᱟᱠ ᱥᱮ ᱱᱚᱣᱟ ᱠᱟᱛᱷᱟ ᱠᱤᱱᱛᱩ ᱟᱵᱚ ᱥᱮᱨᱣᱟ ᱞᱮᱠᱟ ᱛᱮᱦᱚᱸ ᱠᱤᱱᱛᱩ ᱱᱚᱣᱟ ᱟᱹᱰᱤ ᱪᱤᱠᱟᱹ ᱠᱟᱱᱟ ᱡᱮ ᱱᱟᱦᱟᱜ ᱚᱠᱛᱚ ᱨᱮᱦᱚᱸ ᱠᱤᱱᱛᱩ ᱱᱚᱣᱟ ᱨᱮᱱᱟᱜ ᱯᱨᱚᱵᱷᱟᱵᱽ ᱠᱤᱱᱛᱩ ᱟᱹᱰᱤ ᱵᱟᱹᱲᱛᱤ ᱠᱟᱱᱟ, ᱡᱟᱦᱟᱸ ᱫᱚ ᱨᱳᱜᱽ ᱟᱡᱟᱨ ᱞᱮᱠᱟ ᱥᱟᱱᱟᱢ ᱥᱚᱢᱟᱡᱽ ᱨᱮ ᱥᱮ ᱥᱟᱶᱛᱟ ᱨᱮ ᱥᱮ ᱥᱟᱱᱟᱢ ᱜᱷᱟᱨᱚᱸᱡᱽ ᱨᱮᱱᱟᱜ ᱜᱮ ᱱᱚᱣᱟ ᱢᱤᱫᱴᱟᱝ ᱢᱟᱨᱟᱝ ᱟᱡᱟᱨ ᱢᱮᱱᱛᱮ ᱱᱤᱛᱚᱜ ᱱᱚᱣᱟ ᱡᱟᱦᱟᱸ ᱯᱚᱨᱚᱠᱤᱭᱟᱹ ᱥᱮ ᱱᱚᱝᱠᱟᱱᱟᱜ ᱡᱟᱦᱟᱸ ᱵᱮᱵᱟᱹᱲᱤᱡ, ᱵᱮᱥᱩᱞᱩᱠᱟᱱ ᱥᱟᱹᱜᱟᱹᱭ ᱡᱚᱯᱲᱟᱣ ᱠᱟᱛᱮᱫ ᱱᱤᱡᱮᱨᱟᱜ ᱡᱤᱭᱚᱱ ᱥᱮ ᱱᱤᱡᱮᱨᱟᱜ ᱥᱚᱝᱥᱟᱨ ᱪᱤᱠᱟᱹᱜ ᱠᱟᱱᱟ, ᱟᱹᱰᱤ ᱡᱟᱹᱥᱛᱤ ᱠᱟᱭᱛᱮ ᱪᱤᱠᱟᱹ ᱠᱷᱚᱛᱤᱜᱨᱚᱥᱛᱚᱜ ᱠᱟᱱᱟ ᱥᱮ ᱥᱚᱢᱟᱡᱽ ᱨᱮ ᱚᱱᱟ ᱵᱟᱹᱲᱤᱡ ᱤᱯᱷᱮᱠᱴ ᱯᱟᱲᱟᱜ ᱠᱟᱱᱟ, ᱦᱮᱸ ᱥᱮ? ᱛᱚ ᱱᱚᱣᱟ ᱠᱟᱹᱦᱱᱤ ᱛᱟᱞᱟᱛᱮ ᱱᱚᱝᱠᱟᱱᱟᱜ ᱠᱟᱛᱷᱟ ᱡᱟᱦᱟᱸ ᱟᱫᱤᱛᱛᱚ ᱢᱤᱛᱨᱚ ᱥᱟᱱᱛᱟᱞᱤ ᱜᱚᱢᱠᱮ ᱱᱚᱣᱟ ᱵᱟᱥ ᱠᱩᱫᱟᱹᱢ ᱠᱟᱹᱦᱱᱤ ᱛᱟᱞᱟ ᱛᱮᱜᱮ ᱱᱚᱝᱠᱟᱱᱟᱜ ᱠᱟᱛᱷᱟ ᱥᱚᱢᱟᱡᱽ ᱪᱮᱛᱟᱱ ᱨᱮ ᱥᱮ ᱥᱟᱸᱫᱮᱥ ᱱᱚᱣᱟ ᱮᱢ ᱥᱟᱱᱟ ᱟᱠᱟᱫᱮᱭᱟ ᱥᱮ ᱥᱚᱢᱟᱡᱽ ᱨᱮᱱ ᱢᱟᱹᱱᱢᱤ ᱠᱚᱴᱷᱮᱱ ᱱᱚᱣᱟ ᱠᱟᱛᱷᱟ ᱞᱟᱹᱭ ᱥᱚᱫᱚᱨ ᱥᱟᱱᱟ ᱟᱠᱟᱫᱮᱭᱟ ᱡᱮ, ᱦᱮᱸ ᱥᱮ, ᱛᱮᱦᱮᱧ ᱱᱚᱣᱟ ᱛᱟᱦᱮᱸ ᱠᱟᱱᱟ ᱛᱮᱦᱮᱧᱟᱜ ᱜᱟᱞᱢᱟᱨᱟᱣ ᱛᱮᱱᱟᱜ ᱥᱟᱛᱟᱢ ᱥᱮ ᱯᱟᱲᱦᱟᱣ ᱠᱟᱛᱮ ᱵᱚᱱ ᱵᱟᱰᱟᱭ ᱠᱮᱫᱟ ᱡᱮ ᱵᱟᱥ ᱢᱩᱫᱟᱹᱢ ᱠᱟᱹᱦᱱᱤ ᱨᱮᱱᱟᱜ ᱵᱤᱥᱚᱭ ᱵᱚᱥᱛᱩ ᱥᱮ ᱥᱟᱛᱟᱢ᱾ ᱮᱨ ᱯᱚᱨᱚᱵᱚᱨᱛᱤ ᱠᱷᱮᱛᱨᱮ ᱫᱚ ᱱᱚᱣᱟ ᱨᱮᱱᱟᱜ ᱡᱟᱦᱟᱸ MCQ ᱦᱤᱡᱩᱜ ᱠᱟᱱᱟ, ᱞᱟᱞᱚᱪ ᱥᱮ ᱥᱟᱨᱡᱚᱢ ᱥᱟᱠᱟᱢ ᱪᱤᱨᱟᱹᱭᱮᱱᱟ ᱥᱮ ᱡᱟᱱ ᱦᱟᱯᱟ, ᱡᱟᱦᱟᱸ ᱠᱚ ᱠᱟᱹᱦᱱᱤ ᱠᱷᱚᱱᱟᱜ ᱮᱠᱷᱚᱱᱳ MCQ ᱟᱹᱣᱨᱤ ᱟᱹᱜᱩ ᱦᱩᱭᱩᱜᱼᱟ, ᱛᱚ ᱚᱱᱟ ᱠᱚ ᱢᱤᱫ ᱢᱤᱫ ᱛᱮ ᱛᱟᱭᱚᱢ ᱫᱟᱨᱟᱢ ᱦᱤᱡᱩᱜᱼᱟ, ᱦᱮᱸ ᱥᱮ᱾ ᱢᱩᱪᱟᱹᱫ ᱨᱮ ᱱᱚᱣᱟ ᱜᱤᱧ ᱞᱟᱹᱭᱟ ᱡᱮ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱦᱮᱸ, ᱟᱯᱮ ᱴᱷᱮᱱ ᱠᱷᱚᱱ ᱜᱚᱲᱚ ᱥᱮ ᱥᱟᱯᱳᱨᱴ ᱤᱧ ᱠᱷᱚᱡᱚᱜ ᱠᱟᱱᱟ, ᱡᱟᱦᱟᱸ ᱫᱚ ᱟᱯᱮ ᱞᱟᱹᱜᱤᱫ ᱛᱮ ᱱᱚᱝᱠᱟᱱᱟᱜ ᱵᱷᱤᱰᱤᱭᱳ ᱥᱮ ᱱᱚᱝᱠᱟᱱᱟᱜ ᱥᱟᱛᱟᱢ ᱤᱫᱤ ᱠᱟᱛᱮᱫ ᱟᱯᱮ ᱠᱚ ᱵᱷᱤᱰᱤᱭᱳ ᱵᱮᱱᱟᱣ ᱨᱮᱧ ᱨᱟᱹᱥᱠᱟᱹ ᱥᱮ ᱜᱚᱲᱚᱧ ᱠᱷᱚᱡᱚᱜ ᱠᱟᱱᱟ᱾ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱦᱮᱸ, ᱟᱨ ᱠᱚᱢᱮᱱᱴ ᱛᱟᱵᱚᱱ ᱯᱮ ᱚᱠᱟ ᱞᱮᱠᱟ ᱯᱮ ᱵᱩᱡᱷᱟᱹᱣ ᱮᱫᱟ, ᱦᱮᱸ ᱥᱮ᱾ ᱛᱚ ᱢᱟ ᱮᱱᱠᱷᱟᱱ ᱱᱤᱭᱟᱹ ᱯᱚᱨᱚᱵᱚᱨᱛᱤ ᱠᱷᱮᱛᱨᱮ ᱨᱮ ᱱᱚᱣᱟ ᱨᱮᱱᱟᱜ MCQ ᱠᱩᱠᱞᱤ ᱟᱠᱷᱲᱟ ᱜᱟᱯᱟ ᱴᱷᱤᱠ 8ᱴᱟ ᱥᱮ ᱠᱟᱹᱴᱤᱡ ᱞᱟᱦᱟ ᱛᱟᱭᱚᱢ ᱦᱩᱭ ᱫᱟᱲᱮᱭᱟᱜᱼᱟ᱾ ᱛᱚ ᱱᱚᱣᱟ ᱞᱮᱠᱟᱛᱮ ᱟᱯᱮ ᱠᱚ ᱥᱟᱢᱟᱝ ᱨᱮ ᱵᱷᱤᱰᱤᱭᱳ ᱟᱠᱟᱨ ᱛᱮᱧ ᱟᱹᱜᱩᱭᱮᱫᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱫᱚᱧ ᱢᱩᱪᱟᱹᱫ ᱮᱫᱟ᱾ ᱜᱟᱯᱟ ᱟᱨᱚ ᱱᱚᱝᱠᱟᱱ ᱴᱟᱭᱤᱢ ᱨᱮᱵᱚᱱ ᱧᱟᱯᱟᱢᱟ, ᱦᱮᱸ ᱥᱮ᱾